ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱠᱟᱹᱦᱱᱤ ᱠᱟᱱᱟ, ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱤ.ᱳ. ᱵᱳᱰᱤᱝᱟᱜ ᱡᱟᱦᱟᱸ ᱦᱚᱲ ᱠᱟᱹᱦᱱᱤ ᱯᱩᱛᱷᱤ ᱢᱮᱱᱟᱜ ᱟᱠᱟᱫᱟ WBSSC syllabus ᱨᱮ᱾ ᱛᱚ ᱚᱸᱰᱮ ᱠᱷᱚᱱᱟᱜ ᱜᱮ ᱠᱚᱛᱚᱠ ᱜᱩᱞᱟᱹ ᱠᱟᱹᱦᱱᱤ, ᱡᱟᱦᱟᱸ ᱫᱚ ᱛᱮᱦᱮᱧ ᱚᱸᱰᱮ ᱯᱟᱲᱦᱟᱜ ᱦᱩᱭᱩᱜᱼᱟ᱾ ᱟᱨ ᱱᱚᱣᱟ ᱦᱚᱲ ᱠᱟᱹᱦᱱᱤ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱤᱫᱤ ᱠᱟᱛᱮᱫ ᱛᱮᱦᱮᱧ ᱦᱚᱸ ᱚᱱᱟ ᱵᱷᱤᱰᱤᱭᱳ ᱛᱟᱞᱟ ᱛᱮᱜᱮᱧ ᱞᱟᱹᱭ ᱟᱯᱮᱭᱟ, ᱦᱮᱸ ᱥᱮ᱾ ᱛᱚ ᱡᱮᱦᱮᱛᱩ ᱦᱚᱲ ᱠᱟᱹᱦᱱᱤ ᱯᱩᱛᱷᱤ ᱨᱮ ᱡᱩᱫᱤ ᱵᱚᱱ ᱧᱮᱞᱟ, ᱟᱹᱰᱤ ᱟᱛᱷᱟᱢ ᱠᱟᱹᱦᱱᱤ ᱢᱮᱱᱟᱜ ᱟᱠᱟᱫᱟ᱾ ᱟᱨ ᱚᱠᱟ ᱠᱚ ᱠᱟᱹᱦᱱᱤ ᱯᱟᱲᱦᱟᱜ ᱦᱩᱭᱩᱜᱼᱟ ᱟᱨ ᱚᱱᱟ ᱠᱟᱹᱦᱱᱤ ᱠᱷᱚᱱ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ᱾ ᱱᱚᱣᱟ ᱜᱮ ᱛᱮᱦᱮᱧᱟᱜ ᱞᱟᱭᱤᱵᱷ ᱠᱞᱟᱥ ᱫᱚ᱾ ᱟᱨ ᱡᱟᱦᱟᱸᱭ ᱠᱚ ᱞᱟᱭᱤᱵᱷ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱞᱚᱜᱚᱱ ᱞᱟᱭᱤᱵᱷ ᱠᱞᱟᱥ ᱨᱮ ᱡᱚᱭᱮᱱᱚᱜ ᱛᱟᱵᱚᱱ ᱯᱮ᱾ ᱟᱨ ᱚᱱᱟ ᱞᱮᱠᱟᱛᱮ ᱛᱮᱦᱮᱧ ᱵᱚᱱ ᱧᱮᱞᱟ ᱡᱮ ᱱᱚᱰᱮ ᱡᱟᱦᱟᱸ ᱠᱟᱹᱦᱱᱤ ᱡᱮ ᱵᱟᱪᱠᱚᱢ ᱪᱮᱫ ᱞᱮᱠᱟ ᱡᱟᱱᱟᱢᱮᱱ, ᱦᱮᱸ ᱥᱮ, ᱵᱟᱪᱠᱚᱢ ᱡᱟᱦᱟᱸ, ᱚᱱᱟ ᱨᱮᱱᱟᱜ ᱡᱟᱦᱟᱸ ᱠᱟᱹᱦᱱᱤ ᱠᱟᱱᱟ ᱡᱮ ᱚᱠᱟ ᱞᱮᱠᱟᱛᱮ ᱵᱟᱪᱠᱚᱢ ᱡᱟᱱᱟᱢᱮᱱᱟ ᱟᱨ ᱚᱱᱟ ᱨᱮᱱᱟᱜ ᱡᱟᱦᱟᱸ ᱟᱵᱚ ᱵᱮᱣᱦᱟᱨᱮᱫ ᱠᱟᱱᱟ ᱵᱚᱱ, ᱦᱮᱸ ᱥᱮ, ᱚᱱᱟ ᱜᱮᱵᱚᱱ ᱵᱟᱰᱟᱭᱟ᱾ ᱛᱚ ᱱᱚᱰᱮ ᱡᱟᱦᱟᱸ ᱢᱮᱱᱟᱜ ᱟᱠᱟᱫᱟ ᱥᱤᱞᱮᱵᱟᱥ ᱨᱮ ᱡᱮ ᱦᱚᱲ ᱠᱟᱹᱦᱱᱤ, ᱢᱟᱨᱮ ᱠᱟᱹᱦᱱᱤ, ᱦᱮᱸ, ᱞᱳᱠ ᱠᱟᱹᱦᱱᱤ ᱠᱷᱚᱱᱟᱜ ᱡᱟᱦᱟᱸ ᱫᱚ ᱢᱟᱨᱮ ᱠᱟᱹᱦᱱᱤ ᱟᱨ ᱢᱟᱨᱮ ᱠᱟᱛᱷᱟ ᱠᱚ, ᱚᱱᱟ ᱠᱚ, ᱚᱸᱰᱮ ᱠᱚ ᱠᱷᱚᱱ ᱱᱚᱣᱟ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱢᱟᱨᱮ ᱠᱟᱹᱦᱱᱤ ᱢᱮᱱᱫᱚ ᱥᱮᱫᱟᱭᱟᱜ ᱡᱟᱦᱟᱸ ᱠᱟᱹᱦᱱᱤ ᱠᱚ, ᱱᱚᱣᱟ ᱫᱚ ᱯᱤ.ᱳ. ᱵᱳᱰᱤᱝ ᱟᱵᱚ ᱥᱟᱱᱛᱟᱲ ᱠᱚ ᱟᱛᱳ ᱠᱚᱨᱮ ᱫᱟᱬᱟ ᱵᱟᱲᱟ ᱠᱟᱛᱮᱫ ᱥᱮ ᱡᱟᱦᱟᱸ ᱠᱚ ᱛᱩᱢᱟᱹᱞ ᱡᱟᱣᱨᱟ ᱞᱮᱫ ᱛᱟᱦᱮᱸ ᱠᱟᱱᱟ, ᱚᱱᱟ ᱠᱟᱹᱦᱱᱤ ᱠᱚᱜᱮ ᱟᱡ ᱛᱩᱢᱟᱹᱞ ᱠᱟᱛᱮ ᱮᱵᱚᱝ ᱯᱩᱛᱷᱤ ᱟᱠᱟᱨ ᱛᱮ ᱩᱪᱷᱟᱹᱱ ᱞᱮᱫ ᱛᱟᱦᱮᱸ ᱠᱟᱱᱟ᱾ ᱱᱚᱣᱟ ᱫᱚ ᱠᱤᱱᱛᱩ ᱡᱟᱦᱟᱸ ᱫᱚ ᱟᱵᱚᱣᱟᱜ ᱚᱱᱠᱟᱜᱮ ᱟᱹᱰᱤ ᱱᱚᱰᱮ ᱡᱮᱢᱚᱱ ᱵᱚᱱ ᱧᱮᱞᱮᱫ ᱠᱟᱱᱟ ᱵᱟᱪᱠᱚᱢ ᱪᱮᱫ ᱞᱮᱠᱟ ᱡᱟᱱᱟᱢᱮᱱ᱾ ᱛᱚ ᱚᱱᱠᱟᱱᱟᱜ ᱟᱭᱢᱟ ᱠᱟᱹᱦᱱᱤ ᱠᱚ ᱢᱮᱱᱟᱜ ᱟᱠᱟᱫᱟ, ᱡᱟᱦᱟᱸ ᱠᱟᱹᱦᱱᱤ ᱠᱚᱫᱚ ᱡᱮ ᱚᱸᱰᱮ ᱠᱷᱚᱱᱟᱜ ᱢᱤᱫᱴᱟᱝ ᱱᱚᱝᱠᱟᱱᱟᱜ ᱥᱮᱪᱮᱫ ᱢᱮᱱᱫᱚ ᱥᱤᱠᱠᱷᱟ ᱧᱟᱢᱚᱜᱼᱟ, ᱡᱟᱦᱟᱸ ᱫᱚ ᱱᱤᱛᱤᱢᱩᱞᱚᱠ ᱞᱮᱠᱟᱱᱟᱜ ᱠᱟᱹᱦᱱᱤ᱾ ᱟᱨ ᱱᱚᱣᱟ ᱛᱟᱞᱟᱛᱮ, ᱱᱚᱝᱠᱟᱱᱟᱜ ᱠᱟᱹᱦᱱᱤ ᱛᱟᱞᱟᱛᱮ ᱡᱟᱦᱟᱸ ᱫᱚ ᱟᱵᱚᱣᱟᱜ ᱱᱤᱛᱚᱜ ᱦᱚᱸ ᱚᱱᱠᱟᱱᱟᱜ ᱡᱟᱦᱟᱸ ᱱᱤᱭᱟᱢ ᱠᱚ ᱪᱤᱠᱟᱹ ᱢᱮᱱᱟᱜ ᱟᱠᱟᱫᱟ, ᱚᱱᱟ ᱠᱚᱵᱚᱱ ᱠᱟᱹᱦᱱᱤ ᱛᱟᱞᱟ ᱛᱮᱜᱮ ᱚᱱᱟ ᱨᱮᱱᱟᱜ ᱡᱟᱦᱟᱸ ᱛᱮᱛᱮᱫ ᱠᱚᱫᱚ ᱵᱚᱱ ᱪᱤᱠᱟᱹ ᱵᱟᱰᱟᱭ ᱧᱟᱢᱮᱫ ᱠᱟᱱᱟ᱾ ᱴᱷᱤᱠ ᱚᱱᱠᱟᱜᱮ ᱚᱱᱟ ᱞᱮᱠᱟᱛᱮ ᱱᱚᱣᱟ ᱡᱟᱦᱟᱸ ᱠᱟᱹᱦᱱᱤ ᱠᱚ ᱨᱮ ᱢᱮᱱᱟᱜ ᱟᱠᱟᱫᱟ ᱡᱮ ᱵᱟᱪᱠᱚᱢ ᱡᱟᱦᱟᱸ ᱠᱟᱹᱦᱱᱤ ᱠᱟᱱᱟ ᱛᱮᱦᱮᱧ ᱱᱚᱰᱮ, ᱛᱚ ᱚᱱᱟ ᱠᱟᱹᱦᱱᱤ ᱵᱚᱱ ᱯᱟᱲᱦᱟᱜᱼᱟ ᱟᱨ ᱵᱚᱱ ᱧᱮᱞᱟ᱾ ᱛᱟᱯᱚᱨᱮ ᱡᱮ ᱚᱠᱟ ᱞᱮᱠᱟᱱᱟᱜ ᱠᱩᱠᱞᱤ ᱠᱚ ᱦᱤᱡᱩᱜᱼᱟ ᱠᱟᱹᱦᱱᱤ ᱠᱷᱚᱱᱟᱜ, ᱥᱮ ᱱᱚᱣᱟ ᱠᱟᱹᱦᱱᱤ ᱠᱷᱚᱱ ᱚᱠᱟ ᱞᱮᱠᱟᱛᱮ ᱦᱮᱡ ᱫᱟᱲᱮᱭᱟᱜᱼᱟ, ᱪᱮᱫ ᱠᱟᱹᱦᱱᱤ ᱠᱩᱠᱞᱤ ᱠᱚ, ᱚᱱᱟ ᱠᱚᱵᱚᱱ ᱜᱟᱞᱚᱪᱟ᱾ ᱛᱚ ᱱᱚᱰᱮ ᱠᱟᱹᱦᱱᱤ ᱯᱳᱭᱞᱳ ᱮᱛᱚᱦᱚᱵᱚᱜ ᱠᱟᱱᱟ ᱡᱮ ᱚᱠᱟ ᱫᱤᱥᱚᱢ ᱨᱮ ᱪᱚᱝ ᱠᱟᱛᱷᱟᱧ ᱮᱭᱟᱭ ᱵᱚᱭᱦᱟ ᱠᱚ ᱛᱟᱦᱮᱸ ᱠᱟᱱᱟ, ᱦᱮᱸᱥᱮ? ᱛᱟᱦᱮᱸ ᱠᱟᱱᱟ᱾ ᱩᱱᱠᱩ ᱨᱮᱱ ᱫᱚ ᱢᱤᱫᱴᱟᱝ ᱢᱤᱥᱨᱟᱭ ᱛᱟᱦᱮᱸ ᱠᱟᱱ ᱛᱟᱠᱚᱣᱟ᱾ ᱟᱫᱚ ᱛᱟᱦᱮᱱ ᱛᱟᱦᱮᱱ ᱛᱮ ᱢᱤᱫ ᱫᱤᱱ ᱠᱟᱛᱷᱟ ᱩᱱᱤ ᱠᱩᱲᱤ ᱫᱚ ᱛᱚᱵᱮ ᱠᱷᱟᱱ ᱢᱤᱥ ᱡᱚᱯᱲᱟᱣ ᱥᱮ ᱚᱱᱟ ᱨᱤᱞᱮᱴᱮᱰ ᱜᱮ ᱱᱚᱣᱟ ᱠᱟᱹᱦᱱᱤ ᱦᱚᱸ ᱠᱤᱱᱛᱩ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱦᱮᱸᱥᱮ? ᱛᱟᱨᱯᱚᱨᱮ ᱛᱟᱦᱚᱞᱮ ᱩᱱᱤ ᱡᱚᱢ ᱨᱮᱱᱟᱜ ᱡᱟᱦᱟᱸ ᱵᱟᱰᱟᱭ ᱫᱟᱲᱮᱭᱟᱜ ᱠᱟᱱᱟ, ᱦᱮᱸᱥᱮ? ᱛᱟᱨᱯᱚᱨᱮ ᱛᱟᱦᱚᱞᱮ ᱩᱱᱤ ᱡᱚᱢ ᱨᱮᱱᱟᱜ ᱡᱟᱦᱟᱸ ᱠᱚ ᱯᱟᱱᱛᱮ ᱠᱮᱫᱟ ᱥᱮ ᱯᱟᱱᱛᱟ ᱠᱚ ᱮᱦᱚᱵ ᱠᱮᱫᱟ, ᱡᱮ ᱛᱟᱨᱯᱚᱨᱮ ᱵᱚᱱ ᱱᱚᱰᱮ ᱪᱮᱫ ᱧᱟᱢᱚᱜ ᱠᱟᱱᱟ, ᱢᱤᱫᱴᱟᱝ ᱴᱟᱺᱰᱤ ᱨᱮ ᱡᱚᱱᱰᱨᱟ ᱠᱚ ᱮᱨ ᱠᱮᱫᱟ, ᱡᱚᱱᱰᱨᱟ ᱫᱚ ᱵᱤᱞᱤᱭᱮᱱᱟ᱾ ᱠᱷᱟᱱ ᱜᱮ ᱢᱤᱥᱨᱟᱛ ᱠᱚ ᱢᱮᱛᱟ ᱫᱮᱭᱟ, ᱤᱭᱟᱹ ᱢᱟᱹᱭ, ᱟᱢ ᱫᱚ ᱦᱟᱱᱟ ᱡᱟᱦᱟᱸᱭ ᱱᱚᱰᱮ ᱡᱚᱱᱰᱨᱟ ᱡᱚᱢ ᱠᱚ ᱦᱤᱡᱩᱜᱼᱟ, ᱚᱱᱠᱟᱱ ᱡᱤᱵᱽᱼᱡᱤᱭᱟᱹᱞᱤ ᱠᱤᱱᱛᱩ ᱥᱟᱱᱟᱢ ᱠᱚ ᱞᱟᱜᱟ ᱠᱚᱣᱟ ᱢᱮᱱᱛᱮ ᱚᱱᱟ ᱠᱟᱹᱢᱤ ᱠᱚ ᱮᱢᱟ ᱫᱮᱭᱟ᱾ ᱤᱱᱟᱹ ᱯᱚᱨᱮ ᱡᱟᱦᱟᱸ ᱱᱚᱰᱮ ᱞᱟᱹᱭᱮᱫ ᱠᱟᱱᱟᱭ, ᱟᱫᱚ ᱩᱱᱠᱩ ᱮᱭᱟᱭ ᱵᱚᱭᱦᱟ ᱫᱚ ᱟᱜᱼᱥᱟᱨ ᱟᱛᱮᱫ ᱠᱚ ᱪᱟᱞᱟᱣᱮᱱᱟ᱾ ᱫᱟᱱᱟᱝ ᱠᱷᱚᱱ ᱩᱱᱤ ᱠᱩᱲᱤ ᱛᱮᱧ ᱠᱚ ᱯᱚᱨᱛᱚᱱ ᱠᱮᱫᱮ᱾ ᱟᱫᱚ ᱛᱩᱧ ᱛᱩᱧ ᱛᱮᱠᱚ ᱟᱹᱲᱤᱥᱮᱱᱟ᱾ ᱦᱩᱰᱤᱧ ᱩᱛᱟᱹᱨᱤᱡ ᱫᱟᱫᱟᱛ ᱛᱮᱫ ᱫᱚ ᱜᱚᱡᱮ ᱨᱮᱭᱟᱜ ᱫᱚ ᱵᱟᱭ ᱢᱮᱱ ᱞᱮᱫ ᱛᱟᱦᱮᱸ ᱠᱟᱱᱟ, ᱦᱮᱸᱥᱮ? ᱚᱱᱟᱛᱮ ᱩᱱᱤ ᱠᱩᱲᱤ ᱥᱮᱫ ᱵᱟᱝ ᱛᱩᱧ ᱠᱟᱛᱮ ᱮᱴᱟᱜ ᱥᱮᱫ ᱮ ᱛᱩᱧ ᱜᱚᱫ ᱠᱟᱜ ᱠᱟᱱᱟ᱾ ᱟᱫᱚ ᱚᱱᱠᱟ ᱚᱱᱠᱟᱛᱮ ᱟᱹᱰᱤ ᱫᱷᱟᱣ ᱦᱩᱭᱮᱱᱟ᱾ ᱢᱩᱪᱟᱹᱫ ᱨᱮ ᱢᱟᱨᱟᱝᱤᱡ ᱫᱟᱫᱟ ᱛᱮᱫ ᱫᱚᱭ ᱛᱩᱧ ᱡᱷᱟᱝᱠᱟᱲ ᱠᱮᱫᱮᱭᱟ, ᱦᱮᱸᱥᱮ? ᱟᱨ ᱚᱛ ᱨᱮᱭ ᱥᱚᱦᱚᱨ ᱧᱩᱨ ᱮᱱᱟ ᱟᱨᱮ ᱜᱚᱡ ᱮᱱᱟ᱾ ᱛᱟᱦᱞᱮ ᱚᱸᱰᱮ ᱡᱟᱦᱟᱸ ᱫᱚ ᱟᱠᱚᱨᱮᱱ ᱢᱤᱫᱴᱟᱝ ᱡᱟᱦᱟᱸ ᱢᱤᱥᱨᱟᱭ ᱛᱟᱦᱮᱸ ᱠᱟᱱᱟ, ᱩᱱᱤ ᱦᱚᱸ ᱠᱤᱱᱛᱩ ᱠᱚ ᱪᱤᱠᱟᱹ ᱠᱮᱫᱟ, ᱢᱩᱪᱟᱹᱫ ᱨᱮᱠᱚ ᱛᱩᱧ ᱜᱚᱡ ᱞᱮᱫᱮᱭᱟ᱾ ᱮᱵᱚᱝ ᱚᱱᱟ ᱫᱚ ᱫᱟᱱᱟᱝ ᱠᱷᱚᱱ, ᱟᱨ ᱡᱮᱦᱮᱛᱩ ᱩᱱᱤ ᱡᱟᱦᱟᱸ ᱠᱟᱹᱢᱤ ᱠᱚ ᱮᱢᱟᱫᱮ ᱛᱟᱦᱮᱸ ᱠᱟᱱᱟ ᱡᱚᱱᱰᱨᱟ ᱵᱟᱲᱜᱮ ᱨᱮ, ᱴᱟᱺᱰᱤ ᱨᱮ, ᱡᱟᱛᱮ ᱟᱞᱮ ᱠᱚ ᱚᱠᱚᱭ ᱦᱚᱸ ᱟᱞᱚ ᱠᱚ ᱧᱮᱞ ᱫᱟᱲᱮᱭᱟᱠᱚ ᱢᱟ, ᱛᱚ ᱚᱸᱰᱮ ᱦᱚᱨᱦᱚ ᱞᱮᱫ ᱛᱟᱦᱮᱸ ᱠᱟᱱᱟ᱾ ᱮᱵᱚᱝ ᱫᱟᱱᱟᱝ ᱠᱷᱚᱱ ᱟᱠᱚ ᱜᱮ ᱠᱤᱱᱛᱩ ᱩᱱᱤ ᱫᱚᱠᱚ ᱛᱩᱧ ᱜᱚᱡ ᱠᱮᱫᱮᱭᱟ, ᱦᱮᱸᱥᱮ? ᱛᱩᱱ ᱜᱚᱡ ᱮᱱᱟ᱾ ᱟᱨᱮ ᱜᱚᱡ ᱮᱱᱟ ᱠᱷᱟᱱ ᱜᱮ ᱟᱫᱚ ᱪᱮᱫ ᱠᱚ ᱞᱟᱹᱭᱮᱫ ᱠᱟᱱᱟ ᱡᱮ ᱠᱷᱟᱱ ᱜᱮᱠᱚ ᱪᱟᱞᱟᱣ ᱡᱟᱣᱨᱟᱭᱮᱱᱟ᱾ ᱡᱚᱢᱮ ᱞᱟᱜᱟᱫ ᱜᱟᱰᱟ ᱟᱲᱮ ᱨᱮᱠᱚ ᱤᱫᱤ ᱠᱮᱫᱮᱭᱟ ᱟᱨ ᱡᱚᱢ ᱠᱚ ᱪᱤᱠᱟᱹ ᱯᱚᱨᱛᱚᱱ ᱠᱮᱫᱟ᱾ ᱟᱫᱚᱢ ᱦᱚᱲ ᱫᱚ ᱨᱚᱨᱚ ᱟᱨ ᱟᱫᱚᱢ ᱦᱚᱲ ᱫᱚ ᱜᱮᱜᱮᱫ ᱠᱚ ᱫᱷᱩᱨᱟᱹᱣ ᱮᱱᱟ᱾ ᱦᱩᱰᱤᱧᱤᱡ ᱫᱚ ᱫᱟᱜ ᱥᱮᱱ ᱢᱮᱱᱛᱮᱭ ᱜᱩᱥᱟᱹᱣ ᱮᱱᱟ᱾ ᱮᱱᱛᱮ ᱟᱹᱰᱤ ᱢᱟᱭᱟ ᱜᱮᱭ ᱟᱹᱭᱠᱟᱹᱣ ᱠᱮᱫᱟ᱾ ᱦᱮᱸᱥᱮ? ᱢᱮᱱ ᱮᱱᱟᱭ, ᱵᱚᱭᱦᱟ ᱠᱟᱱ ᱛᱟᱞᱮᱭᱟᱭ, ᱪᱮᱫ ᱪᱤᱠᱟᱹ ᱛᱮᱞᱮ ᱱᱩᱭᱟᱜ ᱡᱤᱞ ᱡᱚᱢᱟ? ᱚᱱᱟ ᱠᱚ ᱦᱩᱫᱤᱥ ᱵᱟᱲᱟ ᱠᱟᱛᱮᱫ ᱜᱟᱰᱟ ᱥᱮᱱᱮ ᱪᱟᱞᱟᱣ ᱮᱱᱟᱭ᱾ ᱚᱱᱛᱮ ᱠᱷᱚᱱ ᱜᱮ ᱠᱟᱴᱠᱚᱢ ᱠᱟᱹᱴᱤᱡ ᱮ ᱜᱚᱡ ᱟᱹᱜᱩ ᱠᱮᱫ ᱠᱚᱣᱟ, ᱨᱟᱯᱟᱜ ᱠᱮᱫ ᱠᱚᱣᱟᱭ᱾ ᱦᱮᱸᱥᱮ? ᱤᱱᱟᱹᱜ ᱛᱮᱜᱮ ᱩᱱᱤᱭᱟᱜ ᱡᱤᱞ ᱦᱚᱸᱠᱚ ᱛᱮᱭᱟᱨ ᱠᱮᱫᱟ ᱟᱨ ᱠᱚ ᱦᱟᱹᱴᱤᱧ ᱵᱟᱲᱟ ᱠᱮᱫᱟ ᱮᱭᱟᱭ ᱴᱷᱮᱱ᱾ ᱟᱨ ᱟᱯᱟᱱ ᱟᱹᱯᱤᱱ ᱠᱚ ᱤᱫᱤ ᱵᱟᱲᱟᱣᱟᱱᱟ᱾ ᱦᱩᱰᱤᱧᱤᱡ ᱫᱚ ᱚᱱᱟ ᱡᱤᱞ ᱵᱟᱭ ᱡᱚᱢ ᱞᱮᱫᱟ᱾ ᱚᱱᱟ ᱡᱤᱞ ᱵᱟᱫᱟᱞ ᱛᱮ ᱠᱟᱴᱠᱚᱢ ᱡᱤᱞ ᱜᱮᱭ ᱡᱚᱢ ᱠᱮᱫᱟ᱾ ᱟᱨ ᱚᱱᱟ ᱡᱤᱞ ᱫᱚ ᱩᱠᱩ ᱩᱠᱩᱛᱮ ᱵᱩᱱᱩᱢ ᱵᱷᱩᱜᱟᱹᱜ ᱨᱮᱭ ᱫᱚᱦᱚ ᱠᱟᱫᱟ᱾ ᱦᱮᱸᱥᱮ? ᱟᱫᱚᱭ ᱢᱮᱛᱟᱫ ᱠᱚᱣᱟ, ᱪᱟᱵᱟ ᱠᱤᱫᱟᱹᱧ᱾ ᱡᱚᱢ ᱵᱟᱲᱟ ᱠᱟᱛᱮᱫ ᱚᱲᱟᱜ ᱛᱮᱠᱚ ᱪᱟᱞᱟᱣᱮᱱᱟ᱾ ᱚᱲᱟᱜ ᱛᱮᱠᱚ ᱪᱟᱞᱟᱣᱮᱱᱟ᱾ ᱚᱱᱟ ᱯᱚᱨᱮ ᱪᱮᱫ ᱞᱮᱫᱟᱭ? ᱩᱱ ᱡᱚᱠᱷᱚᱱ ᱵᱟ ᱚᱱᱟ ᱡᱚᱠᱷᱚᱱ ᱩᱱᱠᱩ ᱫᱚ ᱟᱹᱰᱤ ᱠᱤᱥᱟᱹᱬ ᱠᱚ ᱛᱟᱦᱮᱸ ᱠᱟᱱᱟ᱾ ᱩᱱᱤ ᱠᱩᱲᱤ ᱠᱚ ᱜᱚᱡᱮ ᱠᱮᱫᱮ ᱠᱷᱟᱱ ᱮᱠᱟᱞ ᱛᱮᱠᱚ ᱨᱮᱸᱜᱮᱡ ᱪᱟᱵᱟᱭᱮᱱᱟ᱾ ᱵᱟᱝ ᱠᱚ ᱩᱱᱤ ᱨᱮᱜᱮ ᱠᱚᱯᱟᱞ ᱫᱚ ᱛᱟᱦᱮᱸ ᱠᱟᱱ ᱵᱟᱝ ᱪᱮᱫ, ᱮᱠᱟᱞ ᱛᱮ ᱯᱷᱩᱠᱤᱨ ᱞᱮᱠᱟ ᱠᱚ ᱦᱩᱭᱮᱱᱟ᱾ ᱦᱮᱸᱥᱮ? ᱟᱫᱚ ᱤᱱᱟᱹ ᱠᱷᱟᱹᱱᱤᱠ ᱫᱤᱱ ᱛᱟᱭᱚᱢ ᱠᱷᱟᱱ ᱜᱮ ᱚᱱᱟᱭ ᱫᱚᱦᱚ ᱞᱮᱫ ᱡᱤᱞ, ᱚᱱᱟ ᱠᱷᱚᱱ ᱜᱮ ᱢᱤᱫᱴᱟᱝ ᱟᱹᱰᱤ ᱢᱚᱡᱽ ᱢᱟᱫ ᱠᱟᱹᱨᱠᱟᱹ ᱡᱟᱱᱟᱢᱮᱱᱟ᱾ ᱢᱤᱫᱴᱟᱝ ᱦᱚᱲ ᱫᱚ ᱫᱟᱬᱟ ᱫᱟᱬᱟ ᱛᱮ ᱚᱱᱟᱭ ᱫᱟᱬᱟ ᱧᱟᱢ ᱠᱮᱫᱟ᱾ ᱟᱫᱚ ᱩᱱᱤ ᱦᱚᱲ ᱚᱱᱟᱭ ᱪᱤᱠᱟᱹ ᱱᱚᱞᱟᱣ ᱠᱮᱫᱟ, ᱵᱟᱝᱢᱟ ᱱᱚᱣᱟ ᱫᱚ ᱵᱟᱱᱟᱢᱤᱧ ᱵᱮᱱᱟᱣᱟ᱾ ᱟᱫᱚ ᱱᱚᱣᱟ ᱢᱮᱱ ᱠᱟᱛᱮᱭ ᱨᱩᱣᱟᱹᱲ ᱪᱟᱞᱟᱣ ᱮᱱᱟ, ᱦᱮᱸᱥᱮ᱾ ᱛᱚ ᱢᱤᱫᱴᱟᱝ ᱱᱚᱝᱠᱟ ᱡᱟᱦᱟᱸ ᱫᱚ ᱱᱚᱰᱮ ᱫᱚ ᱢᱤᱫᱴᱟᱝ ᱦᱚᱲ ᱚᱱᱟ ᱫᱟᱬᱟ ᱫᱟᱬᱟ ᱛᱮ ᱦᱮᱡ ᱠᱟᱛᱮᱫ ᱚᱱᱟ ᱪᱤᱠᱟᱹ ᱠᱮᱫᱟ, ᱵᱟᱱᱟᱢ ᱚᱱᱟ ᱢᱟᱫ ᱨᱮᱱᱟᱜ ᱡᱟᱦᱟᱸ ᱫᱚ ᱡᱟᱦᱟᱸ ᱡᱤᱞ ᱠᱚ ᱛᱚᱯᱟ, ᱴᱮᱸᱜᱚᱡ ᱜᱮᱭ ᱩᱰᱟᱹᱜ ᱜᱮᱫᱟ᱾ ᱛᱤᱱᱟᱹᱜ ᱠᱷᱟᱱ ᱜᱮ ᱚᱱᱟ ᱫᱟᱨᱮ ᱠᱷᱚᱱ ᱟᱲᱟᱝ ᱟᱸᱡᱚᱢᱮᱱᱟ ᱡᱮ ᱫᱤᱠᱩᱛᱮ ᱨᱚᱲ ᱠᱮᱫᱟ, ᱦᱟ ᱦᱟ, ᱩᱵ ᱨᱮ ᱠᱟᱹᱴᱤᱡ ᱱᱟ, ᱦᱟ ᱦᱟ, ᱩᱯᱚᱨᱮ ᱠᱟᱴᱤᱥ ᱱᱟ, ᱩᱯᱚᱨᱮ ᱠᱟᱴᱤᱥ ᱱᱟ᱾ ᱛᱚ ᱱᱟᱢᱚᱛᱮ ᱠᱟᱴᱤᱥ᱾ ᱟᱨᱦᱚᱸ ᱯᱷᱮᱰ ᱨᱮ ᱩᱰᱟᱹᱜ ᱠᱮᱫᱟ, ᱟᱨᱦᱚᱸ ᱚᱱᱠᱟᱜᱮ ᱟᱲᱟᱝ ᱟᱸᱡᱚᱢᱮᱱᱟ ᱡᱮ ᱪᱮᱫ ᱞᱟᱹᱭᱫᱟᱭ ᱡᱮ ᱵᱟᱝᱢᱟ ᱵᱮᱱᱟᱣᱮ ᱵᱮᱱᱟᱣ ᱠᱮᱫᱟ᱾ ᱵᱟᱱᱟᱢᱮ ᱵᱮᱱᱟᱣ ᱠᱮᱫᱟ᱾ ᱚᱱᱟ ᱵᱟᱱᱟᱢ ᱫᱚ ᱛᱚᱨᱦᱚᱫ ᱦᱟᱨᱛᱟ ᱛᱮᱭ ᱫᱟᱞᱚᱵ ᱠᱮᱫᱟ᱾ ᱟᱫᱚ ᱟᱹᱰᱤ ᱢᱚᱡᱽ ᱟᱸᱡᱚᱢᱚᱜ ᱠᱟᱱᱟ᱾ ᱪᱮᱫ ᱞᱮᱠᱟ ᱩᱱᱤ ᱠᱩᱲᱤᱭ ᱥᱮᱨᱮᱧᱮᱫ ᱛᱟᱦᱮᱸ ᱠᱟᱱᱟ ᱫᱤᱱᱟᱹᱢ, ᱚᱱᱠᱟᱜᱮ ᱚᱱᱟ ᱵᱟᱱᱟᱢ ᱦᱚᱸ ᱥᱟᱰᱮᱭᱟ᱾ ᱮᱱᱛᱮ ᱩᱱᱤ ᱠᱩᱲᱤ ᱜᱮ ᱚᱱᱟ ᱵᱟᱱᱟᱢ ᱨᱮ ᱢᱮᱱᱟᱭᱟ᱾ ᱟᱨ ᱩᱱᱤ ᱵᱟᱱᱟᱢ ᱦᱚᱲ ᱫᱚ ᱵᱟᱭ ᱵᱟᱲᱟᱭ ᱡᱚᱝ ᱠᱟᱱᱟ ᱡᱮ ᱱᱚᱣᱟ ᱨᱮ ᱢᱟᱱᱣᱟ ᱢᱮᱱᱟᱭᱟ ᱢᱮᱱᱛᱮ, ᱦᱮᱸᱥᱮ᱾ ᱟᱫᱚ ᱚᱱᱠᱟ ᱚᱱᱠᱟᱛᱮ ᱟᱹᱰᱤ ᱫᱤᱱ ᱵᱟᱱᱟᱢ ᱠᱮᱫᱟ᱾ ᱟᱫᱚ ᱢᱤᱫ ᱫᱤᱱ ᱫᱚ ᱚᱱᱟ ᱵᱟᱱᱟᱢ ᱠᱷᱚᱱ ᱩᱱᱤ ᱠᱩᱲᱤ ᱜᱮᱭ ᱩᱰᱩᱠ ᱮᱱᱟ᱾ ᱟᱨ ᱟᱹᱰᱤ ᱢᱚᱡᱽ ᱧᱮᱞ ᱠᱮᱫᱮ ᱛᱮ ᱩᱱᱤᱭ ᱦᱚᱦᱚ ᱪᱤᱠᱟᱹ ᱥᱟᱦᱟᱣ ᱠᱮᱫᱮᱭᱟ᱾ ᱟᱫᱚ ᱩᱱᱠᱤᱱ ᱦᱚᱸ ᱟᱹᱰᱤ ᱟᱸᱴ ᱠᱤᱱ ᱠᱤᱥᱟᱹᱬᱮᱱᱟ, ᱦᱮᱸᱥᱮ᱾ ᱤᱱᱟᱹ ᱯᱚᱨᱮ ᱡᱟᱦᱟᱸ ᱫᱚ ᱠᱤᱥᱟᱹᱬᱮᱱ ᱠᱷᱟᱱ ᱠᱤᱱ, ᱛᱟᱨᱯᱚᱨᱮ ᱪᱮᱫ, ᱩᱱᱠᱩ ᱵᱟᱨᱮᱛ ᱛᱮᱠᱚ ᱨᱮᱸᱜᱮᱡ ᱮᱱ ᱠᱷᱟᱱ ᱫᱤᱥᱚᱢ ᱫᱤᱥᱚᱢ ᱠᱚ ᱫᱟᱬᱟᱱᱟ᱾ ᱛᱟᱨᱯᱚᱨᱮ ᱫᱟᱬᱟᱱ ᱠᱟᱱᱟ ᱠᱚ᱾ ᱛᱟᱦᱚᱞᱮ ᱟᱫᱚ ᱫᱟᱬᱟ ᱫᱟᱬᱟ ᱛᱮ ᱩᱱᱠᱤᱱᱟᱜ ᱚᱲᱟᱜ ᱠᱚ ᱫᱟᱬᱟ ᱧᱟᱢ ᱠᱮᱫᱟ᱾ ᱢᱮᱱᱠᱷᱟᱱ ᱵᱟᱠᱚ ᱩᱨᱩᱢ ᱞᱮᱫᱮᱭᱟ᱾ ᱩᱱᱤ ᱠᱩᱲᱤ ᱫᱚ ᱥᱟᱱᱟᱢᱮ ᱧᱮᱞ ᱩᱨᱩᱢᱮᱫ ᱠᱚᱣᱟ᱾ ᱦᱮᱸᱥᱮ? ᱡᱮ ᱟᱫᱚ ᱡᱟᱶᱟᱭᱮ ᱢᱮᱛᱟᱫᱮᱭᱟ, ᱩᱱᱠᱩ ᱫᱚ ᱤᱧ ᱨᱮᱱ ᱵᱟᱨᱮᱧ ᱛᱮᱠᱚ ᱠᱟᱱᱟ ᱠᱚ, ᱱᱩᱠᱩ ᱫᱚ ᱠᱟᱹᱴᱤᱡ ᱞᱟᱝ ᱢᱟᱹᱱ ᱢᱟᱨᱡᱟᱫ ᱧᱚᱜ ᱠᱚᱣᱟ, ᱠᱚᱭ ᱫᱚ ᱵᱟᱞᱟᱝ ᱮᱢᱟ ᱠᱚᱣᱟ᱾ ᱟᱫᱚ ᱠᱤᱱ ᱢᱮᱛᱟᱫ ᱠᱚᱣᱟ, ᱮ ᱦᱳ, ᱢᱟ ᱠᱟᱹᱴᱤᱡ ᱡᱤᱨᱟᱹᱜ ᱛᱟᱵᱚᱱ ᱯᱮ, ᱟᱫᱚ ᱯᱮ ᱪᱟᱞᱟᱜᱼᱟ ᱱᱟᱦᱟᱜ, ᱦᱮᱸᱥᱮ? ᱪᱟᱞᱟᱜᱼᱟ ᱱᱟᱦᱟᱜ᱾ ᱛᱟᱯᱚᱨᱮ ᱡᱟᱦᱟᱸ ᱫᱚ ᱦᱩᱭᱩᱜ ᱠᱟᱱᱟ ᱡᱮ ᱩᱱᱠᱩ ᱫᱚ ᱟᱹᱰᱤ ᱠᱚ ᱠᱩᱥᱤᱭᱮᱱᱟ, ᱮᱱᱛᱮ ᱠᱚ ᱢᱮᱱᱟ ᱡᱮ ᱦᱳ, ᱠᱚᱯᱟᱞ ᱟᱹᱪᱩᱨ ᱟᱠᱟᱱ ᱛᱟᱵᱚᱱᱟ, ᱛᱮᱦᱮᱧ ᱫᱚᱵᱚᱱ ᱵᱷᱚᱡᱽ ᱢᱟᱨᱚᱜᱼᱟ, ᱦᱮᱸᱥᱮ? ᱛᱟᱦᱞᱮ ᱱᱚᱰᱮ ᱡᱟᱦᱟᱸ ᱩᱱᱠᱩ ᱮᱭᱟᱭ ᱵᱚᱭᱦᱟ ᱠᱚ ᱪᱤᱠᱟᱹ, ᱚᱱᱠᱟ ᱠᱚ ᱜᱟᱯᱟᱞ ᱢᱟᱨᱟᱣ ᱡᱚᱝ ᱠᱟᱱᱟ᱾ ᱛᱟᱯᱚᱨᱮ ᱪᱮᱫ ᱞᱮᱫᱟᱭ? ᱟᱫᱚ ᱟᱹᱰᱤ ᱫᱤᱱ ᱠᱷᱚᱱ ᱥᱩᱱᱩᱢ ᱦᱚᱸ ᱵᱟᱠᱚ ᱚᱡᱚᱜ ᱟᱠᱟᱫᱟ ᱟᱨ ᱠᱤᱪᱨᱤᱡ ᱦᱚᱸ ᱵᱟᱝ ᱠᱚ ᱵᱟᱝ ᱟᱱᱛᱮ ᱩᱱᱤ ᱡᱟᱶᱟᱭ ᱛᱮᱫ ᱫᱚᱭ ᱢᱮᱱ ᱠᱮᱫᱟ, ᱟᱨ ᱥᱩᱱᱩᱢᱤᱧ ᱥᱩᱱᱩᱢᱤᱧ ᱮᱢᱟᱫ ᱠᱚᱣᱟ᱾ ᱟᱫᱚ 1 ᱴᱟᱠᱟ ᱵᱟᱹᱴᱤ ᱥᱩᱱᱩᱢ ᱛᱮ ᱮᱢᱟᱫ ᱠᱚᱣᱟ᱾ ᱚᱱᱟ ᱥᱩᱱᱩᱢ ᱢᱟ ᱨᱮᱸᱜᱮᱡ ᱛᱮᱠᱚ ᱧᱩ ᱪᱟᱵᱟ ᱠᱮᱫᱟ᱾ ᱟᱫᱚ ᱩᱱᱤ ᱡᱟᱶᱟᱭ ᱛᱮᱫ ᱮ ᱦᱩᱫᱤᱥ ᱠᱮᱫᱟ, ᱦᱩᱫᱤᱥ ᱠᱮᱫᱟ, ᱡᱷᱚᱛᱚ ᱜᱮ ᱱᱩᱠᱩ ᱦᱚᱲ ᱫᱚᱠᱚ ᱧᱩ ᱪᱟᱵᱟ ᱠᱮᱫᱟ᱾ ᱟᱫᱚ ᱟᱡᱜᱮ ᱵᱟᱹᱴᱤ ᱨᱮ ᱥᱩᱱᱩᱢ ᱥᱟᱡᱟᱣ ᱠᱟᱛᱮᱫ ᱵᱟᱸᱫᱽ ᱛᱮ ᱩᱢᱩᱜ ᱮ ᱤᱫᱤ ᱠᱮᱫ ᱠᱚᱣᱟ᱾ ᱵᱟᱸᱫᱽ ᱨᱮ ᱩᱢ ᱦᱚᱪᱚ ᱠᱮᱫ ᱠᱚᱣᱟ ᱟᱨ ᱥᱩᱱᱩᱢᱮ ᱮᱢᱟᱫ ᱠᱚᱣᱟ᱾ ᱛᱚᱵᱮ ᱮᱱᱟ ᱦᱚᱲ ᱞᱮᱠᱟ ᱫᱚᱠᱚ ᱧᱮᱞᱮᱱᱟ᱾ ᱯᱟᱹᱦᱤᱞ ᱫᱚ ᱚᱱᱮ ᱠᱚ ᱢᱮᱱ ᱞᱮᱠᱟ, ᱜᱩᱨᱩ ᱯᱟᱨᱟ ᱠᱚ ᱧᱮᱞᱚᱜ ᱠᱟᱱ ᱛᱟᱦᱮᱸ ᱠᱟᱱᱟ᱾ ᱟᱫᱚ ᱩᱢ ᱵᱟᱲᱟ ᱠᱟᱛᱮᱫ ᱚᱲᱟᱜ ᱛᱮᱠᱚ ᱦᱮᱡ ᱮᱱᱟ ᱟᱨ ᱢᱤᱫ ᱜᱷᱟᱹᱲᱤᱡ ᱡᱤᱨᱟᱹᱣ ᱵᱟᱲᱟ ᱠᱟᱛᱮᱫ, ᱛᱤᱱᱟᱹᱜ ᱫᱟᱜ ᱠᱚᱭ ᱦᱮᱸ, ᱫᱟᱠᱟ ᱡᱚᱢ ᱞᱟᱹᱜᱤᱫ ᱫᱟᱜ ᱠᱚᱭ ᱛᱟᱝ ᱵᱟᱲᱟᱣᱟᱫ ᱠᱚᱣᱟ᱾ ᱫᱟᱠᱟ ᱡᱚᱢ ᱟᱹᱵᱩᱜ ᱵᱚᱞᱚᱭᱮᱱᱟ᱾ ᱡᱟᱶᱟᱭ ᱛᱮᱫ ᱦᱚᱸ ᱩᱱᱠᱩ ᱥᱟᱶᱛᱮ ᱫᱟᱠᱟ ᱡᱚᱢᱮ ᱵᱚᱞᱚᱭᱮᱱᱟ᱾ ᱟᱫᱚ ᱡᱚᱢ ᱠᱚ ᱫᱷᱩᱨᱟᱹᱣᱮᱱᱟ᱾ ᱢᱤᱫ ᱫᱷᱟᱣ ᱨᱮᱭᱟᱝ ᱫᱟᱠᱟ ᱪᱟᱵᱟ ᱠᱟᱛᱮᱫ ᱫᱚᱥᱟᱨ ᱫᱷᱟᱣ ᱟᱨᱦᱚᱸ ᱟᱹᱲᱛᱤᱭᱟᱫ ᱠᱚᱣᱟ᱾ ᱩᱱᱨᱮ ᱩᱱᱠᱩ ᱫᱚ ᱥᱮᱫᱟᱭᱟᱜ ᱠᱟᱛᱷᱟ ᱠᱚᱭ ᱞᱟᱹᱭᱟᱠᱚ ᱠᱟᱱᱟ, ᱵᱟᱝᱢᱟ ᱫᱟᱫᱟ, ᱟᱯᱮ ᱫᱚ ᱤᱧ ᱯᱮ ᱧᱮᱞ ᱩᱨᱩᱢᱤᱧᱟ? ᱟᱫᱚ ᱠᱚ ᱢᱮᱱ ᱠᱮᱫᱟ, ᱵᱟᱝ᱾ ᱟᱪᱪᱷᱟ, ᱢᱟᱥᱮ ᱞᱟᱹᱭ ᱢᱮ, ᱚᱠᱚᱭ ᱠᱟᱱᱟᱢ? ᱦᱮᱸᱥᱮ? ᱟᱫᱚ ᱩᱱᱨᱮ ᱥᱟᱱᱟᱢ ᱠᱟᱛᱷᱟ ᱞᱟᱹᱞᱟᱹᱭᱮ ᱯᱚᱨᱛᱚᱱ ᱠᱮᱫᱟ᱾ ᱟᱫᱚ ᱤᱨᱟᱹᱞ ᱵᱚᱭᱦᱟ ᱵᱚᱱ ᱛᱟᱦᱮᱸ ᱠᱟᱱᱟ, ᱦᱮᱸᱥᱮ? ᱟᱯᱮ ᱮᱭᱟᱭ ᱵᱚᱭᱦᱟ, ᱮᱭᱟᱭ ᱵᱚᱭᱦᱟ, ᱟᱨ ᱤᱧ ᱫᱚ ᱟᱯᱮᱨᱮᱱ ᱢᱤᱥᱨᱟ ᱠᱟᱹᱱᱟᱹᱧ, ᱦᱮᱸᱥᱮ? ᱟᱯᱮ ᱫᱚ ᱫᱤᱥᱟᱹᱭᱮᱫᱟ, ᱡᱚᱱᱰᱨᱟ ᱵᱟᱲᱜᱮ ᱢᱟᱲᱚᱢ ᱨᱮᱯᱮ ᱛᱩᱧ ᱜᱚᱡᱤᱧ ᱫᱚ᱾ ᱟᱫᱚ ᱮᱱᱛᱮ ᱦᱚᱯᱚᱱ ᱫᱟᱫᱟ ᱫᱚ ᱤᱧ ᱵᱟᱧᱪᱟᱣᱤᱧ ᱨᱮᱭᱟᱜ ᱟᱹᱰᱤ ᱢᱚᱱᱮ ᱛᱟᱦᱮᱸ ᱠᱟᱱ ᱛᱟᱭᱟ᱾ ᱟᱫᱚ ᱟᱯᱮᱜᱮ ᱟᱹᱰᱤ ᱯᱮ ᱢᱩᱨᱩᱠ ᱠᱮᱫᱟ, ᱢᱮᱱᱠᱷᱟᱱ ᱱᱤᱛ ᱦᱚᱸ ᱦᱚᱯᱚᱱ ᱫᱟᱫᱟ ᱨᱮᱭᱟᱝ ᱵᱩᱫᱽ ᱛᱮᱜᱮᱧ ᱵᱟᱧᱪᱟᱣ ᱟᱠᱟᱱᱟ, ᱦᱮᱸᱥᱮ᱾ ᱟᱫᱚ ᱤᱱᱟᱹ ᱠᱟᱛᱷᱟ ᱟᱸᱡᱚᱢ ᱢᱩᱪᱟᱹᱫ ᱨᱮᱜᱮ ᱢᱟᱨᱟᱝᱤᱡ ᱫᱟᱫᱟ ᱛᱮᱫ ᱫᱚ ᱵᱮᱨᱮᱫ ᱠᱟᱛᱮᱭ ᱛᱤᱸᱜᱩᱭᱮᱱᱟ ᱟᱨᱮ ᱚᱛᱮ ᱞᱮᱵᱮᱫ ᱜᱚᱫ ᱠᱮᱫᱟ᱾ ᱚᱛ ᱫᱚ ᱦᱚᱲ ᱥᱟᱦᱚᱵ ᱞᱮᱠᱟ ᱯᱟᱲᱟᱜ ᱮᱱᱟ ᱟᱨ ᱚᱱᱟ ᱨᱮᱠᱚ ᱧᱤᱨ ᱵᱚᱞᱚᱭᱮᱱᱟ᱾ ᱮᱱᱛᱮ ᱞᱟᱡᱟᱣ ᱛᱮᱠᱚ ᱠᱮᱠᱞᱮᱥᱮᱫ ᱩᱛᱟᱹᱨᱮᱱᱟ, ᱛᱤᱨᱩᱵ ᱠᱷᱚᱱ ᱵᱟᱝ ᱠᱚ ᱠᱚᱭᱚᱜ ᱨᱟᱠᱟᱵ ᱫᱟᱲᱮᱭᱟᱫᱟ, ᱦᱮᱸᱥᱮ᱾ ᱡᱮ ᱟᱫᱚ ᱦᱩᱰᱤᱧᱤᱡ ᱫᱚ ᱛᱟᱭᱚᱢ ᱢᱟᱪᱷᱟ ᱵᱚᱞᱚᱜ ᱠᱟᱱ ᱛᱟᱦᱮᱸ ᱠᱟᱱᱟ᱾ ᱟᱫᱚ ᱚᱨ ᱨᱩᱣᱟᱹᱲ ᱢᱮᱱᱛᱮ ᱵᱚᱦᱚᱜ ᱨᱮᱭ ᱨᱟᱪᱟᱜ ᱛᱤᱭᱳᱜ ᱞᱮᱫᱮᱭᱟ, ᱢᱮᱱᱠᱷᱟᱱ ᱵᱟᱭ ᱴᱟᱨᱦᱟᱣ ᱞᱮᱫᱮᱭᱟ᱾ ᱵᱚᱦᱚᱜ ᱨᱮᱭᱟᱝ ᱩᱵ ᱜᱮᱭ ᱨᱟᱪᱟᱜ ᱛᱩᱫ ᱠᱮᱫ ᱛᱟᱭᱟ᱾ ᱟᱫᱚ ᱩᱱᱤ ᱠᱩᱲᱤ ᱚᱱᱟ ᱩᱵ ᱫᱚᱭ ᱪᱷᱤᱛᱟᱹᱣᱟᱜ ᱪᱷᱤᱛᱟᱹᱣ ᱵᱟᱲᱟ ᱠᱮᱫᱟ᱾ ᱟᱫᱚ ᱠᱟᱛᱷᱟᱭ ᱚᱱᱟ ᱜᱮᱠᱚ ᱢᱮᱱᱟ, ᱵᱟᱪᱠᱚᱢ ᱫᱚ ᱚᱱᱟ ᱠᱷᱚᱱ ᱜᱮ ᱦᱩᱭ ᱟᱠᱟᱱᱟ᱾ ᱱᱚᱣᱟ ᱯᱟᱹᱦᱤᱞ ᱨᱮᱫᱚ ᱵᱟᱪᱠᱚᱢ ᱫᱚ ᱵᱟᱝ ᱛᱟᱦᱮᱸ ᱠᱟᱱᱟ᱾ ᱛᱚ ᱱᱚᱣᱟ ᱞᱮᱠᱟᱛᱮ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱛᱚ ᱡᱟᱦᱟᱸ ᱫᱚ ᱱᱚᱰᱮ ᱱᱚᱣᱟ ᱦᱚᱲ ᱠᱟᱹᱦᱱᱤ ᱯᱩᱛᱷᱤ ᱨᱮ, ᱡᱟᱦᱟᱸ ᱫᱚ ᱯᱤ ᱳ ᱵᱳᱰᱤᱝ ᱟᱜ ᱡᱟᱦᱟᱸ ᱦᱚᱲ ᱠᱟᱹᱦᱱᱤ ᱯᱩᱛᱷᱤ ᱠᱟᱱᱟ, ᱱᱚᱣᱟ ᱞᱮᱠᱟᱛᱮ ᱡᱟᱦᱟᱸ ᱫᱚᱭ ᱞᱟᱹᱭᱮᱫ ᱠᱟᱱᱟ, ᱵᱟᱪᱠᱚᱢ ᱚᱠᱟ ᱞᱮᱠᱟᱨᱮ ᱡᱟᱱᱟᱢ ᱮᱱᱟ, ᱱᱚᱣᱟ ᱠᱟᱹᱦᱱᱤ ᱛᱟᱞᱟ ᱛᱮᱵᱚᱱ ᱧᱮᱞ ᱠᱮᱫᱟ᱾ ᱛᱚ ᱚᱱᱟ ᱠᱷᱚᱱᱟᱜ ᱢᱟᱲᱟᱝ ᱨᱮ, ᱢᱟᱲᱟᱝ ᱡᱟᱦᱟᱸ ᱠᱟᱹᱦᱱᱤ ᱠᱟᱱᱟ, ᱚᱱᱟ ᱠᱚ ᱯᱳᱭᱞᱳ ᱠᱷᱚᱱᱟᱜ ᱟᱨᱚ ᱡᱮᱢᱚᱱ ᱱᱚᱣᱟ ᱵᱚᱱ ᱪᱤᱠᱟᱹ ᱞᱟᱹᱜᱤᱫ, ᱜᱟᱞᱚᱪ ᱞᱟᱹᱜᱤᱫ᱾ ᱡᱮ ᱱᱚᱰᱮ ᱡᱟᱦᱟᱸ ᱧᱮᱞᱚᱜ ᱠᱟᱱᱟ, ᱮᱭᱟᱭ ᱵᱚᱭᱦᱟ ᱠᱚ ᱢᱩᱫᱽᱨᱮ ᱡᱟᱦᱟᱸ ᱫᱚ ᱡᱮ ᱱᱚᱝᱠᱟ ᱡᱮ ᱵᱚᱭᱦᱟ ᱵᱚᱭᱦᱟ ᱛᱟᱞᱟᱨᱮ ᱡᱟᱦᱟᱸ ᱞᱮᱠᱟ ᱟᱵᱚ ᱵᱚᱱ ᱞᱟᱹᱭᱮᱫ ᱠᱟᱱᱟ ᱡᱮ ᱟᱫᱚ ᱱᱚᱣᱟ ᱵᱟᱨᱮᱛᱮ ᱡᱟᱦᱟᱸ ᱫᱚ ᱟᱭᱢᱟ ᱠᱟᱹᱦᱱᱤ ᱠᱚ ᱢᱮᱱᱟᱜ ᱟᱠᱟᱫᱟ᱾ ᱡᱩᱫᱤ ᱵᱚᱱ ᱧᱮᱞᱟ ᱱᱮᱛᱟᱨᱟᱜ ᱦᱚᱲ ᱠᱟᱹᱦᱱᱤ ᱡᱟᱦᱟᱸ ᱠᱚ ᱚᱞᱮᱫ ᱠᱟᱱᱟ ᱟᱨ ᱥᱮᱫᱟᱭᱟᱜ ᱡᱟᱦᱟᱸ ᱦᱚᱲ ᱠᱟᱹᱦᱱᱤ ᱠᱟᱱᱟ, ᱱᱚᱣᱟ ᱢᱟᱨᱮ ᱠᱟᱹᱦᱱᱤ ᱥᱮ ᱦᱚᱲ ᱠᱟᱛᱷᱟ᱾ ᱛᱚ ᱱᱚᱰᱮ ᱵᱚᱭᱦᱟ ᱠᱚ ᱢᱩᱫᱽᱨᱮ ᱮᱭᱟᱭ ᱵᱚᱭᱦᱟ ᱠᱷᱚᱱ ᱢᱤᱫ ᱵᱚᱭᱦᱟ, ᱮᱵᱚᱝ ᱱᱚᱣᱟ ᱵᱟᱫᱮ ᱦᱚᱸ ᱡᱟᱦᱟᱸ ᱱᱚᱝᱠᱟᱱᱟᱜ ᱠᱟᱹᱦᱱᱤ ᱢᱮᱱᱟᱜ ᱟᱠᱟᱫᱟ, ᱡᱟᱦᱟᱸ ᱫᱚ ᱵᱚᱭᱦᱟ ᱨᱮᱱ ᱢᱤᱫ ᱢᱤᱥᱨᱟ ᱛᱟᱠᱚ, ᱮᱭᱟᱭ ᱵᱚᱭᱦᱟ ᱨᱮᱱ ᱜᱮ ᱚᱱᱠᱟ ᱜᱮ᱾ ᱚᱱᱟ ᱞᱮᱠᱟᱛᱮ ᱫᱚ ᱡᱟᱦᱟᱸ ᱫᱚ ᱧᱮᱞᱚᱜ ᱠᱟᱱᱟ ᱡᱮ ᱚᱱᱟ ᱮᱴᱟᱜ ᱠᱟᱹᱦᱱᱤ ᱡᱟᱦᱟᱸ ᱠᱟᱱᱟ, ᱚᱱᱟ ᱨᱮᱫᱚ ᱩᱱᱤ ᱢᱤᱥᱨᱟ ᱦᱚᱸ ᱠᱤᱱᱛᱩ ᱚᱸᱰᱮ ᱠᱚ ᱪᱤᱠᱟᱹᱭᱮ ᱠᱟᱱᱟ, ᱦᱟᱨᱠᱮᱛ ᱥᱟᱥᱮᱛ ᱠᱚ ᱮᱢᱟᱭ ᱠᱟᱱᱟ, ᱦᱮᱸ ᱥᱮ᱾ ᱟᱨ ᱚᱱᱟ ᱞᱮᱠᱟᱛᱮ ᱟᱠᱚ ᱮᱭᱟᱭ ᱵᱚᱭᱦᱟ ᱪᱮᱫ ᱦᱚᱸ ᱵᱟᱠᱚ ᱪᱤᱠᱟᱹᱭᱮᱫ ᱠᱟᱱᱟ᱾ ᱛᱚ ᱱᱚᱜᱼᱚᱭ ᱡᱮ ᱢᱤᱫᱴᱟᱝ ᱱᱚᱣᱟ ᱠᱟᱹᱦᱱᱤ ᱫᱚ ᱠᱤᱱᱛᱩ ᱮᱴᱟᱜ ᱮᱴᱟᱜ ᱠᱟᱹᱦᱱᱤ ᱠᱚᱨᱮᱱᱟᱜ ᱦᱚᱸ ᱠᱤᱱᱛᱩ ᱡᱚᱯᱲᱟᱣ ᱢᱮᱱᱟᱜ ᱟᱠᱟᱫᱟ᱾ ᱟᱨ ᱱᱚᱣᱟ ᱠᱟᱹᱦᱱᱤ ᱠᱚᱫᱚ ᱥᱮᱫᱟᱭ ᱠᱷᱚᱱᱟᱜ ᱵᱚᱱ ᱟᱸᱡᱚᱢ ᱟᱠᱟᱫᱟ, ᱦᱮᱸ ᱥᱮ, ᱜᱚᱞᱯᱚ ᱟᱠᱟᱨ ᱛᱮᱠᱚ ᱞᱟᱹᱭ ᱟᱠᱟᱫ ᱵᱚᱱᱟ, ᱟᱨ ᱚᱱᱟ ᱞᱮᱠᱟ ᱛᱮᱜᱮ ᱵᱚᱱ ᱟᱸᱡᱚᱢ ᱟᱹᱜᱩ ᱟᱠᱟᱫᱟ᱾ ᱟᱨ ᱱᱤᱛᱚᱜ ᱫᱚ ᱠᱤᱱᱛᱩ ᱱᱚᱣᱟ ᱟᱵᱚ ᱟᱨᱚ ᱡᱟᱦᱟᱸ ᱫᱚ ᱪᱮᱫ ᱠᱚ ᱞᱟᱹᱭᱮᱫ ᱠᱟᱱᱟ ᱡᱮ ᱟᱵᱚᱣᱟᱜ ᱥᱟᱱᱛᱟᱲᱤ ᱡᱟᱦᱟᱸ ᱥᱤᱞᱮᱵᱟᱥ ᱮᱵᱚᱝ ᱥᱤᱞᱮᱵᱟᱥ ᱠᱷᱚᱱ ᱡᱟᱦᱟᱸ ᱱᱤᱛᱚᱜ ᱫᱚ SSC syllabus, ᱛᱚ ᱚᱱᱟᱨᱮ ᱱᱚᱣᱟ ᱠᱚ ᱥᱮᱞᱮᱫ ᱟᱠᱟᱫᱟ᱾ ᱮᱵᱚᱝ ᱱᱚᱣᱟ ᱠᱟᱹᱦᱱᱤ ᱠᱚ ᱥᱮᱞᱮᱫ ᱨᱮᱱᱟᱜ ᱢᱤᱫᱴᱟᱝ ᱜᱮ ᱠᱟᱨᱚᱱ ᱫᱚ ᱠᱟᱱᱟ, ᱡᱟᱦᱟᱸ ᱫᱚᱵᱚᱱ ᱞᱟᱹᱭᱮᱫ ᱠᱟᱱᱟ ᱱᱤᱛᱤᱢᱩᱞᱚᱠ ᱥᱮ ᱱᱳᱭᱛᱤᱠ ᱥᱤᱠᱠᱷᱟ, ᱚᱱᱠᱟᱱᱟᱜ ᱥᱮᱪᱮᱫ ᱮ ᱮᱢᱟ ᱵᱚᱱ ᱠᱟᱱᱟ, ᱡᱟᱦᱟᱸ ᱛᱟᱞᱟᱛᱮ ᱟᱵᱚ ᱚᱱᱠᱟᱱᱟᱜ ᱵᱚᱱ ᱩᱭᱦᱟᱹᱨ ᱵᱷᱟᱵᱽᱱᱟ ᱫᱟᱲᱮᱭᱟᱜ ᱠᱟᱱᱟ᱾ ᱱᱤᱛᱚᱜ ᱡᱟᱦᱟᱸ ᱵᱚᱱ ᱧᱮᱞᱮᱫ ᱠᱟᱱᱟ ᱡᱮ ᱱᱤᱛᱚᱜ ᱱᱟᱦᱟᱜ ᱚᱠᱛᱚ ᱨᱮᱱᱟᱜ ᱡᱟᱦᱟᱸ ᱫᱚ ᱦᱩᱭᱩᱜ ᱠᱟᱱᱟ ᱵᱚᱭᱦᱟ ᱠᱚ ᱛᱟᱞᱟᱨᱮ ᱡᱟᱦᱟᱸ ᱫᱚ ᱦᱤᱥᱠᱟᱹ ᱦᱩᱞᱩᱝ ᱡᱮ ᱱᱤᱛᱚᱜ ᱫᱚ ᱵᱟᱝ ᱠᱟᱱᱟ, ᱚᱱᱟ ᱫᱚ ᱠᱤᱱᱛᱩ ᱱᱚᱣᱟ ᱠᱟᱹᱦᱱᱤ ᱛᱟᱞᱟ ᱛᱮᱦᱚᱸ ᱵᱚᱱ ᱧᱮᱞ ᱫᱟᱲᱮᱭᱟᱜ ᱠᱟᱱᱟ ᱡᱮ ᱥᱮᱫᱟᱭ ᱠᱷᱚᱱᱟᱜ ᱜᱮ ᱱᱚᱣᱟ ᱡᱮ ᱵᱚᱭᱦᱟ ᱵᱚᱭᱦᱟ ᱠᱚ ᱛᱟᱞᱟᱨᱮ ᱦᱤᱥᱠᱟᱹ ᱦᱤᱯᱤᱥᱟᱹᱣ ᱥᱮ ᱚᱱᱠᱟᱱᱟᱜ ᱫᱚ ᱦᱮᱡ ᱟᱹᱜᱩ ᱟᱠᱟᱱᱟ, ᱦᱮᱸ ᱥᱮ? ᱡᱮ ᱟᱵᱚ ᱵᱚᱱ ᱞᱟᱹᱭᱟ ᱡᱮ ᱡᱩᱜᱽ ᱵᱚᱫᱚᱞ ᱥᱟᱶᱛᱮ ᱢᱟᱹᱱᱢᱤ ᱠᱚ ᱵᱚᱫᱚᱞ ᱟᱠᱟᱱᱟ, ᱛᱚ ᱱᱚᱣᱟ ᱫᱚ ᱠᱟᱛᱷᱟ ᱫᱚ ᱵᱟᱝ ᱠᱟᱱᱟ, ᱡᱮ ᱱᱚᱣᱟ ᱫᱚ ᱠᱤᱱᱛᱩ ᱥᱮᱫᱟᱭ ᱠᱷᱚᱱ ᱥᱮ ᱮᱛᱚᱦᱚᱵ ᱠᱷᱚᱱᱟᱜ ᱜᱮ ᱢᱮᱱᱟᱜ ᱟᱠᱟᱫᱟ, ᱦᱮᱸ ᱥᱮ? ᱡᱮ ᱟᱵᱚ ᱱᱚᱣᱟ ᱫᱚ ᱛᱤᱥ ᱠᱟᱱᱟᱜ ᱠᱟᱹᱦᱱᱤ ᱠᱟᱱᱟ, ᱱᱚᱣᱟ ᱡᱮᱦᱮᱛᱩ ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱛᱚ ᱡᱟᱭᱦᱳᱠ, ᱟᱵᱚ ᱵᱚᱱ ᱟᱸᱡᱚᱢ ᱟᱹᱜᱩ ᱟᱠᱟᱫᱟ ᱛᱤᱥ ᱠᱷᱚᱱᱟᱜ ᱵᱟ ᱛᱤᱱ ᱫᱤᱱ ᱠᱟᱱᱟ ᱱᱚᱣᱟ ᱠᱟᱹᱦᱱᱤ ᱨᱮᱱᱟᱜ ᱡᱟᱦᱟᱸ ᱵᱚᱭᱚᱥ ᱥᱮ ᱛᱤᱥ ᱠᱷᱚᱱᱟᱜ ᱱᱚᱣᱟ ᱠᱟᱹᱦᱱᱤ ᱮᱛᱚᱦᱚᱵ ᱦᱮᱡ ᱟᱠᱟᱱᱟ᱾ ᱟᱨ ᱟᱵᱚ ᱱᱤᱛᱚᱜ ᱵᱚᱱ ᱩᱭᱦᱟᱹᱨ ᱵᱷᱟᱵᱽᱱᱟᱭᱮᱫ ᱠᱟᱱᱟ ᱡᱮ ᱵᱟᱝᱢᱟ ᱥᱚᱢᱚᱭ ᱯᱚᱨᱤᱵᱚᱨᱛᱚᱱ ᱞᱮᱠᱟᱛᱮ ᱢᱟᱱᱩᱥ ᱠᱚ ᱯᱚᱨᱤᱵᱚᱨᱛᱚᱱᱚᱜ ᱠᱟᱱᱟ, ᱠᱤᱱᱛᱩ ᱵᱟᱝ, ᱱᱚᱣᱟ ᱢᱟ ᱠᱤᱱᱛᱩ ᱮᱛᱚᱦᱚᱵ ᱠᱷᱚᱱ ᱜᱮ ᱛᱟᱦᱮᱸ ᱠᱟᱱᱟ, ᱡᱟᱦᱟᱸ ᱫᱚ ᱟᱵᱚ ᱱᱚᱝᱠᱟᱱᱟᱜ ᱱᱳᱭᱛᱤᱠ ᱥᱤᱠᱠᱷᱟ ᱡᱟᱦᱟᱸ ᱫᱚᱵᱚᱱ ᱧᱟᱢᱮᱫ ᱠᱟᱱᱟ, ᱡᱮ ᱡᱟᱦᱟᱸ ᱫᱚ ᱱᱳᱭᱛᱤᱠ ᱥᱤᱠᱠᱷᱟ ᱠᱟᱱᱟ ᱡᱮ ᱱᱚᱰᱮ ᱫᱚ ᱡᱟᱦᱟᱸ ᱫᱚ ᱢᱤᱫ ᱦᱚᱲ ᱩᱱᱠᱩ ᱵᱚᱭᱦᱟ ᱠᱚ ᱢᱩᱫᱽᱨᱮ ᱢᱤᱫᱴᱟᱝ ᱦᱚᱲ ᱵᱷᱟᱞᱮ ᱱᱟᱯᱟᱭᱮ ᱛᱟᱦᱮᱸ ᱠᱟᱱ ᱨᱮᱦᱚᱸ, ᱡᱟᱦᱟᱸ ᱫᱚ ᱪᱤᱠᱟᱹᱜ ᱠᱟᱱᱟ ᱡᱮ ᱪᱮᱥᱴᱟ ᱞᱮᱫ ᱛᱟᱦᱮᱸ ᱠᱟᱱᱟ ᱟᱡ ᱞᱮᱠᱟᱛᱮ᱾ ᱛᱟᱨᱯᱚᱨᱮ ᱫᱚ ᱡᱟᱦᱟᱸ ᱞᱮᱠᱟᱛᱮ ᱱᱚᱰᱮ ᱫᱚ ᱧᱮᱞᱚᱜ ᱠᱟᱱᱟ ᱡᱮ ᱫᱚᱥᱟᱨ ᱡᱚᱱᱚᱢᱮ ᱧᱟᱢᱮᱫ ᱠᱟᱱᱟ ᱩᱱᱤ ᱠᱩᱲᱤ ᱜᱤᱫᱽᱨᱟᱹ ᱥᱮ ᱟᱠᱚᱭᱤᱡ ᱢᱤᱥᱨᱟ ᱛᱟᱠᱚ, ᱮᱵᱚᱝ ᱚᱱᱟ ᱞᱮᱠᱟᱛᱮ ᱡᱟᱦᱟᱸ ᱫᱚ ᱟᱠᱚ ᱟᱨ ᱡᱚᱠᱷᱚᱱ ᱩᱱᱤ ᱟᱡ ᱵᱟᱠᱚ ᱩᱨᱩᱢ ᱴᱷᱟᱹᱣᱠᱟᱹ ᱫᱟᱲᱮᱭᱟᱭ ᱠᱟᱱ ᱨᱮᱦᱚᱸ, ᱢᱩᱪᱟᱹᱫ ᱨᱮ ᱡᱟᱦᱟᱸ ᱵᱚᱱ ᱧᱮᱞᱮᱫ ᱠᱟᱱᱟ ᱡᱮ ᱟᱠᱚ ᱫᱚ ᱠᱤᱱᱛᱩᱭ ᱩᱨᱩᱢ ᱴᱷᱟᱹᱣᱠᱟᱹ ᱟᱠᱟᱫ ᱠᱚᱣᱟ, ᱦᱮᱸ ᱥᱮ? ᱮᱵᱚᱝ ᱛᱟᱨᱯᱚᱨᱮ ᱡᱚᱠᱷᱚᱱ ᱱᱚᱝᱠᱟᱭ ᱢᱮᱛᱟ ᱠᱚ ᱠᱟᱱ ᱛᱟᱦᱮᱸ ᱠᱟᱱᱟ ᱡᱮ ᱱᱚᱝᱠᱟ ᱢᱤᱫᱴᱟᱝ ᱢᱟᱹᱱ ᱥᱚᱱᱢᱟᱱ ᱟᱛᱮᱫ ᱛᱮᱦᱮᱧ ᱡᱟᱦᱟᱸ ᱠᱚ ᱠᱚᱭ ᱡᱩᱜᱤ ᱞᱮᱠᱟ ᱠᱚ ᱩᱰᱩᱝ ᱠᱟᱱᱟ, ᱟᱨ ᱡᱟᱦᱟᱸ ᱫᱚ ᱟᱵᱚ ᱵᱚᱱ ᱞᱟᱹᱭᱮᱫ ᱠᱟᱱᱟ ᱡᱮ ᱱᱚᱣᱟ ᱞᱮᱠᱟᱛᱮ ᱟᱵᱚ ᱵᱚᱱ ᱧᱮᱞᱟ ᱡᱮ ᱛᱤᱨᱞᱟᱹ ᱫᱚ ᱢᱤᱫᱴᱟᱝ ᱟᱵᱚ ᱥᱚᱢᱟᱡᱽ ᱨᱮ ᱥᱮ ᱮᱴᱟᱜ ᱥᱚᱢᱟᱡᱽ ᱨᱮᱦᱚᱸ ᱢᱮᱱᱫᱚ ᱢᱟᱹᱱᱢᱤ ᱥᱚᱢᱟᱡᱽ ᱨᱮ ᱪᱤᱠᱟᱹ ᱛᱤᱨᱞᱟᱹ ᱠᱚᱣᱟᱜ ᱡᱟᱦᱟᱸ ᱟᱵᱚ ᱵᱚᱱ ᱞᱟᱹᱭᱟ ᱥᱩᱫᱷᱩ ᱥᱩᱫᱷᱩ ᱜᱮ ᱡᱮ ᱠᱩᱲᱤ ᱦᱚᱯᱚᱱ ᱥᱮ ᱛᱤᱨᱞᱟᱹ ᱫᱚ ᱵᱟ ᱠᱩᱲᱤ ᱜᱤᱫᱽᱨᱟᱹ ᱡᱟᱱᱟᱢ ᱞᱮᱱᱠᱷᱟᱱ ᱡᱮ ᱞᱚᱠᱠᱷᱤ ᱚᱲᱟᱜ ᱛᱮ ᱦᱮᱡ ᱮᱱᱟᱭ, ᱦᱮᱸ ᱥᱮ? ᱟᱨ ᱯᱚᱨᱮ ᱡᱟᱦᱟᱸ ᱫᱚ ᱱᱟᱣᱟ ᱢᱤᱫᱴᱟᱝ ᱡᱟᱦᱟᱸ ᱧᱮᱞᱚᱜᱼᱟ ᱡᱮ ᱵᱟᱯᱞᱟ ᱟᱹᱨᱤ ᱞᱮᱠᱟᱛᱮ ᱡᱩᱫᱤ ᱱᱟᱜ ᱠᱷᱟᱱ ᱱᱟᱣᱟ ᱵᱟᱹᱦᱩ ᱵᱚᱱ ᱟᱹᱜᱩᱭᱮ ᱠᱟᱱᱟ, ᱩᱱ ᱫᱚᱵᱚᱱ ᱞᱟᱹᱭᱟ ᱞᱚᱠᱠᱷᱤ᱾ ᱮᱵᱚᱝ ᱛᱟᱨ ᱯᱚᱨᱚᱵᱚᱨᱛᱤ ᱠᱷᱮᱛᱨᱮ ᱨᱮ ᱩᱱᱤ ᱪᱮᱛᱟᱱ ᱨᱮ ᱡᱮ ᱢᱟᱹᱱᱢᱤᱭᱟᱜ ᱚᱠᱟ ᱞᱮᱠᱟᱱ ᱵᱮᱣᱦᱟᱨ, ᱡᱮ ᱢᱤᱫ ᱚᱠᱛᱚ ᱫᱚ ᱠᱤᱱᱛᱩ ᱩᱱᱤ ᱡᱟᱦᱟᱸ ᱵᱚᱱ ᱧᱮᱞ ᱠᱮᱫᱟ ᱡᱮ ᱟᱹᱰᱤ ᱢᱚᱡᱽ ᱱᱟᱯᱟᱭ ᱛᱮ ᱮᱵᱚᱝ ᱢᱤᱫᱴᱟᱝ ᱢᱟᱹᱱ ᱥᱚᱱᱢᱟᱱ ᱵᱚᱱ ᱮᱢᱟ ᱫᱮᱭᱟ, ᱠᱤᱱᱛᱩ ᱚᱱᱟ ᱯᱚᱨᱚᱵᱚᱨᱛᱤ ᱠᱷᱮᱛᱨᱮ ᱡᱟᱦᱟᱸ ᱫᱚ ᱚᱲᱟᱜ ᱜᱷᱟᱨᱚᱸᱡᱽ ᱨᱮ ᱡᱟᱦᱟᱸ ᱫᱚ ᱢᱤᱫᱴᱟᱝ ᱪᱮᱫ ᱧᱮᱞᱚᱜ ᱠᱟᱱᱟ ᱡᱮ ᱩᱱᱤ ᱪᱮᱛᱟᱱ ᱨᱮ ᱡᱟᱦᱟᱸ ᱫᱚ ᱚᱱᱠᱟᱱᱟᱜ ᱥᱟᱥᱮᱛ ᱥᱮ ᱨᱚᱰᱚᱡ ᱠᱚᱪᱞᱚᱱ ᱮᱛᱚᱦᱚᱵᱚᱜ ᱠᱟᱱᱟ, ᱡᱟᱦᱟᱸ ᱞᱮᱠᱟᱛᱮ ᱩᱱᱤ ᱢᱤᱫᱴᱟᱝ ᱛᱤᱨᱞᱟᱹ ᱚᱲᱟᱜ ᱨᱮ ᱥᱚᱝᱥᱟᱨ ᱜᱷᱟᱨᱚᱸᱡᱽ ᱮᱵᱚᱝ ᱢᱚᱡᱽ ᱮᱵᱚᱝ ᱱᱟᱯᱟᱭ ᱛᱮ ᱵᱟᱝ ᱮ ᱠᱷᱟᱸᱰᱟᱣ ᱫᱟᱲᱮᱭᱟᱜ ᱠᱟᱱᱟ᱾ ᱛᱚ ᱡᱟᱦᱟᱸ ᱱᱚᱰᱮ ᱠᱟᱱᱟ ᱡᱮ ᱟᱠᱚᱭᱤᱡ ᱮᱭᱟᱭ ᱵᱚᱭᱦᱟ ᱠᱚ ᱢᱩᱫᱽᱨᱮ ᱢᱤᱫᱴᱟᱝ ᱜᱮ ᱢᱤᱥᱨᱟᱭ ᱛᱟᱦᱮᱸ ᱠᱟᱱᱟ, ᱡᱮ ᱩᱱᱤ ᱡᱟᱦᱟᱸ ᱵᱮᱥᱤ ᱛᱤ ᱠᱟᱹᱴᱩᱵ ᱮ ᱜᱮᱫ ᱮᱱᱛᱮ ᱮᱵᱚᱝ ᱚᱱᱟ ᱟᱲᱟᱜ ᱡᱟᱦᱟᱸ ᱫᱚ ᱠᱤᱱᱛᱩ ᱟᱹᱰᱤ ᱥᱤᱵᱤᱞ ᱮᱱ ᱛᱟᱠᱚᱣᱟ᱾ ᱮᱵᱚᱝ ᱚᱱᱟ ᱞᱮᱠᱟᱛᱮ ᱩᱱᱠᱩᱣᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱱᱚᱰᱮ ᱪᱮᱫ ᱧᱮᱞᱚᱜ ᱠᱟᱱᱟ, ᱡᱮ ᱩᱱᱤ ᱜᱚᱡ ᱠᱟᱛᱮ ᱩᱱᱤᱭᱟᱜ ᱡᱤᱞ ᱡᱚᱢ ᱨᱮᱱᱟᱜ ᱡᱟᱦᱟᱸ ᱢᱚᱱᱮᱨᱮ ᱥᱤᱨᱡᱟᱹᱣᱮᱱ ᱛᱟᱠᱚᱣᱟ, ᱡᱮ ᱩᱱᱤ ᱟᱠᱚᱭᱤᱡ ᱢᱤᱥᱨᱟ ᱠᱚ ᱡᱚᱢᱮᱭᱟ ᱢᱮᱱᱛᱮ, ᱥᱮᱠᱚ ᱡᱚᱢ ᱠᱮᱫᱮ ᱜᱮᱭᱟ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ᱾ ᱛᱟᱦᱞᱮ ᱱᱚᱜᱼᱚᱭ ᱡᱮ ᱢᱤᱫᱴᱟᱝ ᱟᱵᱚᱣᱟᱜ ᱡᱟᱦᱟᱸ ᱱᱳᱭᱛᱤᱠ ᱥᱤᱠᱠᱷᱟᱭ ᱮᱢᱟᱵᱚᱱ ᱠᱟᱱᱟ, ᱛᱚ ᱱᱚᱣᱟ ᱠᱚ ᱠᱟᱹᱦᱱᱤ ᱫᱚ ᱱᱚᱝᱠᱟᱱᱟᱜ ᱠᱟᱹᱦᱱᱤ ᱠᱟᱱᱟ ᱡᱟᱦᱟᱸ ᱫᱚ ᱟᱵᱚ ᱱᱤᱛᱚᱜ ᱦᱚᱸ ᱥᱮ ᱚᱱᱠᱟ ᱜᱮ ᱢᱮᱱᱟᱜ ᱟᱠᱟᱫ ᱵᱚᱱᱟ, ᱥᱮ ᱟᱵᱚ ᱱᱤᱛᱚᱜ ᱵᱚᱱ ᱪᱤᱠᱟᱹ ᱟᱠᱟᱱᱟ ᱡᱮ ᱟᱹᱨᱩ ᱯᱷᱮᱨᱟᱣ ᱟᱠᱟᱱᱟ᱾ ᱛᱚ ᱱᱚᱝᱠᱟᱱᱟᱜ ᱠᱟᱹᱦᱱᱤ ᱛᱟᱞᱟᱛᱮ ᱡᱟᱦᱟᱸ ᱫᱚ ᱢᱤᱫᱴᱟᱝ ᱱᱳᱭᱛᱤᱠ ᱥᱤᱠᱠᱷᱟ ᱥᱮ ᱱᱤᱛᱤᱢᱩᱞᱚᱠ ᱥᱤᱠᱠᱷᱟ, ᱡᱮ ᱟᱵᱚ ᱚᱠᱟ ᱞᱮᱠᱟᱛᱮ ᱱᱤᱛᱚᱜ ᱦᱚᱸ ᱡᱟᱦᱟᱸ ᱫᱚ ᱡᱩᱫᱤ ᱵᱚᱱ ᱞᱟᱹᱭᱚᱜ ᱠᱟᱱ ᱥᱮ ᱵᱚᱱ ᱞᱟᱹᱭᱮᱫ ᱠᱟᱱ ᱡᱟᱦᱟᱸ ᱫᱚ ᱡᱟᱦᱟᱱᱟᱜ ᱜᱮ, ᱡᱮ ᱢᱮᱱᱫᱚ ᱱᱚᱝᱠᱟᱱᱟᱜ ᱥᱮᱪᱮᱫ ᱛᱮ ᱟᱢ ᱟᱹᱰᱤ ᱟᱹᱠᱤᱞ ᱵᱩᱫᱽᱫᱷᱤᱭᱟᱱ ᱮᱵᱚᱝ ᱱᱚᱝᱠᱟ ᱥᱟᱨᱛᱷᱚᱯᱚᱨ᱾ ᱥᱟᱨᱛᱷᱚᱯᱚᱨ ᱫᱚ ᱡᱟᱦᱟᱸ ᱫᱚ ᱠᱤᱱᱛᱩ ᱥᱮᱫᱟᱭ ᱠᱷᱚᱱ ᱜᱮ ᱛᱟᱦᱮᱸ ᱠᱟᱱᱟ, ᱮᱵᱚᱝ ᱱᱚᱣᱟ ᱫᱚ ᱠᱤᱱᱛᱩ ᱪᱮᱫ ᱠᱟᱱᱟ ᱡᱮ ᱱᱚᱣᱟ ᱦᱚᱸ ᱢᱤᱫᱴᱟᱝ ᱡᱟᱦᱟᱸ ᱫᱚ ᱥᱤᱨᱡᱚᱱᱤᱭᱟᱹ ᱢᱟᱹᱱᱢᱤ ᱠᱚᱣᱟᱜ ᱢᱚᱱᱮᱨᱮ ᱥᱮ ᱚᱱᱛᱚᱨ ᱨᱮ ᱪᱤᱠᱟᱹ ᱥᱤᱨᱡᱚᱱ ᱦᱚᱴᱚ ᱟᱠᱟᱫᱟ, ᱦᱮᱸᱥᱮ᱾ ᱛᱟᱨᱯᱚᱨᱮ ᱡᱟᱦᱟᱸ ᱫᱚ ᱠᱤᱱᱛᱩ ᱱᱚᱰᱮ ᱟᱠᱚ ᱡᱟᱦᱟᱸ ᱫᱚ ᱟᱨᱚ ᱢᱤᱫᱴᱟᱝ ᱩᱱᱠᱩᱣᱟᱜ ᱡᱟᱦᱟᱸ ᱫᱚ ᱟᱹᱰᱤ ᱫᱟᱭᱟ ᱜᱮ ᱧᱮᱞ ᱠᱮᱫ ᱠᱚᱣᱟ, ᱮᱵᱚᱝ ᱞᱚᱠᱠᱷᱤ ᱞᱮᱠᱟ ᱡᱟᱦᱟᱸ ᱫᱚ ᱢᱤᱫᱴᱟᱝ ᱩᱱᱠᱩ ᱦᱚᱸ ᱠᱤᱱᱛᱩ ᱡᱟᱦᱟᱸ ᱵᱚᱱ ᱥᱮᱫᱟᱭ ᱨᱮᱦᱚᱸ ᱠᱤᱥᱟᱹᱬ ᱠᱚ ᱛᱟᱦᱮᱸ ᱠᱟᱱᱟ, ᱮᱵᱚᱝ ᱩᱱᱤ ᱠᱚ ᱜᱚᱡ ᱠᱮᱫᱮ ᱠᱟᱱᱟ ᱠᱚ ᱮᱭᱟᱭ ᱵᱚᱭᱦᱟ᱾ ᱪᱤᱠᱟᱹᱭᱮᱱᱟ ᱠᱚ ᱡᱮ ᱟᱠᱚᱣᱟᱜ ᱫᱷᱚᱱ ᱥᱚᱢᱯᱚᱛᱤ ᱡᱟᱦᱟᱸ ᱛᱟᱦᱮᱸ ᱠᱟᱱᱟ ᱥᱟᱱᱟᱢᱟᱜ ᱠᱤᱱᱛᱩ ᱪᱟᱵᱟᱭᱮᱱ ᱛᱟᱠᱚᱣᱟ, ᱥᱮ ᱟᱨᱚ ᱠᱤᱱᱛᱩ ᱠᱚ ᱨᱮᱸᱜᱮᱡ ᱴᱩᱣᱟᱹᱨ ᱮᱱᱟ, ᱮᱵᱚᱝ ᱚᱱᱠᱟ ᱞᱮᱠᱟᱛᱮ ᱟᱠᱚ ᱡᱟᱦᱟᱸ ᱟᱨ ᱠᱚᱠᱚᱭ ᱠᱚᱠᱚᱭ ᱫᱚ ᱫᱤᱱᱟᱹᱢ ᱫᱤᱱ ᱠᱚ ᱠᱷᱟᱸᱰᱟᱣᱮᱫ ᱛᱟᱦᱮᱸ ᱠᱟᱱᱟ᱾ ᱦᱮᱸ ᱥᱮ, ᱡᱟᱦᱟᱸ ᱫᱚ ᱱᱚᱰᱮ ᱦᱩᱰᱤᱧ ᱵᱚᱭᱦᱟᱭ ᱛᱟᱦᱮᱸ ᱠᱟᱱᱟ, ᱛᱚ ᱦᱩᱰᱤᱧ ᱵᱚᱭᱦᱟᱭᱟᱜ ᱡᱟᱦᱟᱸ ᱚᱱᱟ ᱡᱤᱞ ᱵᱟᱭ ᱡᱚᱢ ᱞᱮᱫ ᱛᱮ ᱡᱟᱦᱟᱸ ᱵᱩᱱᱩᱢ ᱨᱮ ᱪᱤᱠᱟᱹ ᱠᱮᱫᱟᱭ, ᱡᱤᱞ ᱥᱟᱢᱵᱟᱣ ᱦᱚᱴᱚ ᱠᱟᱛᱮ ᱚᱱᱟ ᱠᱷᱚᱱᱟᱜ ᱡᱟᱦᱟᱸ ᱫᱚ ᱢᱤᱫᱴᱟᱝ ᱪᱮᱫ ᱫᱟᱨᱮ ᱥᱮ ᱡᱟᱱᱟᱢᱚᱜ ᱠᱟᱱᱟ ᱢᱟᱫ ᱫᱟᱨᱮ, ᱮᱵᱚᱝ ᱚᱱᱟ ᱢᱟᱫ ᱫᱟᱨᱮ ᱠᱷᱚᱱᱟᱜ ᱜᱮ ᱡᱟᱦᱟᱸ ᱫᱚ ᱢᱤᱫᱴᱟᱝ ᱚᱱᱠᱟᱱᱤᱡ ᱨᱩᱥᱤᱠᱟ ᱥᱮ ᱡᱟᱦᱟᱸ ᱵᱚᱱ ᱞᱟᱹᱭ ᱛᱤᱨᱭᱳ ᱚᱨᱚᱝ ᱥᱮ ᱵᱟᱱᱟᱢ ᱚᱨᱚᱝ ᱡᱟᱦᱟᱸ ᱠᱚ ᱤᱭᱟᱹ ᱠᱟᱱᱟᱭ ᱨᱟᱹᱥᱠᱟᱹ ᱢᱚᱱᱮ, ᱛᱚ ᱩᱱᱤ ᱥᱮᱨᱮᱧ ᱞᱟᱹᱜᱤᱫ ᱛᱮ ᱚᱱᱟ ᱢᱟᱫ ᱮ ᱢᱟᱜ ᱤᱫᱤ ᱠᱮᱫᱟ, ᱮᱵᱚᱝ ᱡᱟᱦᱟᱸ ᱫᱚ ᱩᱱᱤ ᱢᱟᱜ ᱥᱚᱢᱚᱭ ᱦᱚᱸ ᱡᱟᱦᱟᱸ ᱫᱚᱭ ᱢᱮᱱ ᱠᱟᱣᱫᱮᱭᱟ ᱡᱮ ᱪᱮᱛᱟᱱ ᱫᱚ ᱵᱟᱝ ᱞᱟᱛᱟᱨ ᱨᱮ ᱡᱟᱦᱟᱸ ᱫᱚ ᱪᱤᱠᱟᱹ ᱡᱮ ᱢᱟᱜᱽ ᱢᱮ, ᱮᱵᱚᱝ ᱢᱟᱜ ᱠᱟᱛᱮ ᱡᱟᱦᱟᱸ ᱫᱚ ᱤᱫᱤ ᱠᱟᱛᱮ ᱩᱱᱤ ᱵᱮᱱᱟᱣ ᱠᱟᱫᱟᱭ, ᱮᱵᱚᱝ ᱚᱱᱟ ᱞᱮᱠᱟᱛᱮ ᱡᱟᱦᱟᱸ ᱫᱚ ᱚᱸᱰᱮ ᱠᱷᱚᱱᱟᱜ ᱡᱟᱦᱟᱸ ᱟᱣᱟᱡᱽ ᱥᱮ ᱥᱟᱰᱮ ᱩᱰᱩᱠᱚᱜ ᱠᱟᱱ ᱛᱟᱦᱮᱸ ᱠᱟᱱᱟ, ᱚᱱᱟ ᱫᱚ ᱠᱤᱱᱛᱩ ᱟᱹᱰᱤ ᱢᱚᱡᱽ, ᱮᱵᱚᱝ ᱡᱟᱦᱟᱸ ᱫᱚ ᱚᱱᱟ ᱨᱮᱱᱟᱜ ᱥᱟᱰᱮ ᱥᱮ ᱨᱟᱦᱟ ᱟᱸᱡᱚᱢ ᱛᱮ ᱦᱚᱲᱮ ᱪᱤᱠᱟᱹᱭᱟ, ᱢᱩᱦᱤᱛᱮᱫ ᱠᱚ ᱛᱟᱦᱮᱸ ᱠᱟᱱᱟ᱾ ᱚᱱᱟ ᱞᱮᱠᱟᱛᱮ ᱩᱱᱤ ᱦᱚᱸ ᱠᱤᱱᱛᱩ ᱫᱤᱱ ᱫᱤᱱ ᱛᱮ ᱪᱤᱠᱟᱹᱭᱮᱱᱟᱭ, ᱢᱤᱫᱴᱟᱝ ᱧᱩᱛᱩᱢ ᱦᱩᱭᱮᱱ ᱛᱟᱭᱟ, ᱱᱟᱢ ᱰᱟᱠ, ᱮᱵᱚᱝ ᱚᱱᱟ ᱞᱮᱠᱟᱛᱮ ᱩᱱᱤ ᱫᱤᱱ ᱫᱤᱱ ᱛᱮ ᱠᱤᱥᱟᱹᱬ ᱮᱱᱟᱭ᱾ ᱮᱵᱚᱝ ᱚᱱᱟ ᱠᱤᱥᱟᱹᱬ ᱯᱚᱨᱮ ᱡᱟᱦᱟᱸ ᱫᱚ ᱢᱤᱫᱴᱟᱝ ᱟᱨᱚ ᱚᱱᱟ ᱛᱤᱨᱭᱳ ᱥᱮ ᱵᱟᱱᱟᱢ ᱠᱷᱚᱱᱟᱜ ᱜᱮ ᱪᱤᱠᱟᱹᱜ ᱠᱟᱱᱟ ᱡᱮ ᱩᱱᱤ ᱠᱩᱲᱤ ᱜᱤᱫᱽᱨᱟᱹ ᱟᱨᱚᱭ ᱩᱰᱩᱠᱚᱜ ᱠᱟᱱᱟ, ᱮᱵᱚᱝ ᱩᱱᱤ ᱞᱮᱠᱟᱛᱮ ᱩᱱᱤ ᱥᱟᱶᱛᱮ ᱩᱱᱠᱤᱱᱟᱜ ᱟᱹᱠᱤᱱ ᱥᱚᱝᱥᱟᱨ ᱜᱷᱟᱨᱚᱸᱡᱽ ᱠᱤᱱ ᱵᱮᱱᱟᱣᱮᱫ ᱠᱟᱱᱟ, ᱦᱮᱸᱥᱮ᱾ ᱵᱮᱱᱟᱣ ᱯᱚᱨᱮ ᱮᱵᱚᱝ ᱩᱱᱠᱤᱱ ᱦᱚᱸ ᱠᱤᱱᱛᱩ ᱡᱟ ᱪᱤᱠᱟᱹᱭᱮᱱᱟ ᱠᱤᱱ, ᱩᱱᱠᱤᱱ ᱦᱚᱸᱠᱤᱱ ᱚᱱᱠᱟ ᱠᱤᱱ ᱠᱤᱥᱟᱹᱬ ᱮᱱᱟ᱾ ᱩᱱᱤ ᱡᱟᱦᱟᱸ ᱠᱚᱲᱟ ᱦᱚᱯᱚᱱ, ᱩᱱᱤ ᱥᱟᱶᱛᱮ ᱵᱟᱯᱞᱟ ᱠᱟᱛᱮ ᱩᱱᱤ ᱦᱚᱸ ᱠᱤᱱᱛᱩ ᱟᱹᱰᱤ ᱢᱟᱨᱟᱝ ᱠᱤᱥᱟᱹᱬ ᱥᱮ ᱚᱱᱠᱟᱱᱟᱜ ᱯᱚᱨᱤᱥᱛᱷᱤᱛᱤ ᱦᱩᱭᱮᱱ ᱛᱟᱹᱠᱤᱱᱟ, ᱦᱮᱸ ᱥᱮ᱾ ᱛᱚ ᱛᱟᱦᱚᱞᱮ ᱱᱚᱰᱮ ᱧᱮᱞᱚᱜ ᱠᱟᱱᱟ ᱡᱮ ᱛᱤᱨᱞᱟᱹ ᱠᱚ ᱡᱟᱦᱟᱸ ᱠᱚ ᱪᱤᱠᱟᱹᱜ ᱠᱟᱱᱟ ᱡᱮ ᱩᱱᱤ ᱠᱩᱲᱤ ᱜᱤᱫᱽᱨᱟᱹ ᱡᱚᱠᱷᱚᱱ, ᱩᱱᱤ ᱠᱩᱲᱤ ᱡᱚᱠᱷᱚᱱ ᱟᱠᱚ ᱮᱭᱟᱭ ᱵᱚᱭᱦᱟ ᱥᱟᱶᱛᱮ ᱛᱟᱦᱮᱸ ᱠᱟᱱᱟ, ᱛᱚᱠᱷᱚᱱ ᱮᱭᱟᱭ ᱵᱚᱭᱦᱟ ᱠᱚ ᱪᱤᱠᱟᱹ ᱞᱮᱱᱟ, ᱡᱮ ᱠᱚ ᱠᱤᱥᱟᱹᱬ ᱞᱮᱱ ᱛᱟᱦᱮᱸ ᱠᱟᱱᱟ, ᱵᱟ ᱚᱱᱠᱟᱱᱟᱜ ᱥᱚᱢᱯᱚᱛᱛᱤ ᱠᱚ ᱟᱨᱡᱟᱣ ᱡᱚᱝ ᱠᱟᱱ ᱛᱟᱦᱮᱸ ᱠᱟᱱᱟ᱾ ᱠᱤᱱᱛᱩ ᱡᱚᱠᱷᱚᱱ ᱱᱚᱰᱮ ᱟᱨᱦᱚᱸ ᱠᱤᱱᱛᱩ ᱡᱚᱠᱷᱚᱱ ᱱᱩᱭ ᱴᱷᱮᱱᱮ ᱦᱮᱡ ᱮᱱᱟ, ᱦᱮᱸ ᱥᱮ, ᱱᱩᱭ ᱴᱷᱮᱱ ᱦᱚᱸ ᱠᱤᱱᱛᱩ ᱱᱩᱭᱟᱜ ᱡᱟᱦᱟᱸ ᱥᱚᱢᱯᱚᱛᱛᱤ ᱥᱮ ᱠᱤᱥᱟᱹᱬ ᱮᱱᱟ ᱠᱚ᱾ ᱛᱚ ᱠᱤᱱᱛᱩ ᱟᱵᱚ ᱮᱠᱪᱩᱭᱮᱞᱤ ᱡᱟᱦᱟᱸ ᱫᱚᱵᱚᱱ ᱧᱮᱞᱮᱫ ᱠᱟᱱᱟ ᱡᱮ ᱢᱤᱫᱴᱟᱝ ᱡᱟᱦᱟᱸ ᱫᱚ ᱛᱤᱨᱞᱟᱹᱣᱟᱜ ᱡᱮ ᱥᱚᱛᱛᱤ ᱥᱚᱛᱛᱤ ᱡᱟᱦᱟᱸ ᱫᱚ ᱢᱤᱫᱴᱟᱝ ᱞᱚᱠᱠᱷᱤ ᱨᱮᱱᱟᱜ ᱨᱩᱯ ᱥᱮ ᱫᱷᱚᱱ ᱥᱚᱢᱯᱚᱛᱛᱤ ᱟᱨᱡᱟᱣ ᱨᱮᱱᱟᱜ ᱢᱤᱫᱴᱟᱝ ᱡᱟᱦᱟᱸ ᱢᱟᱱᱮ ᱞᱚᱠᱠᱷᱤ ᱠᱚ ᱡᱩᱫᱤ ᱟᱵᱚ ᱱᱟᱭᱛᱮ ᱱᱟᱯᱟᱭ ᱛᱮᱵᱚᱱ ᱪᱤᱠᱟᱹ ᱠᱚᱣᱟ, ᱫᱮᱵᱟ ᱥᱮᱵᱟ ᱠᱚᱣᱟ ᱥᱮ ᱡᱮᱢᱚᱱ ᱡᱚᱛᱚᱱ ᱡᱚᱜᱟᱣ ᱠᱚᱣᱟ, ᱮᱵᱚᱝ ᱩᱱᱠᱩ ᱥᱟᱶᱛᱮ ᱡᱟᱦᱟᱸ ᱟᱵᱚᱣᱟᱜ ᱢᱤᱫᱴᱟᱝ ᱱᱚᱝᱠᱟᱱᱟᱜ ᱥᱟᱹᱜᱟᱹᱭ ᱡᱩᱫᱤ ᱡᱚᱯᱲᱟᱣ ᱛᱟᱦᱮᱱᱟ, ᱛᱟᱦᱚᱞᱮ ᱠᱤᱱᱛᱩ ᱟᱵᱚᱣᱟᱜ ᱥᱚᱝᱥᱟᱨ ᱜᱷᱟᱨᱚᱸᱡᱽ ᱨᱮ ᱵᱟᱝ ᱦᱩᱭ ᱫᱟᱲᱮᱭᱟᱜᱼᱟ᱾ ᱠᱤᱱᱛᱩ ᱱᱚᱣᱟ ᱫᱚ ᱥᱩᱫᱷᱩ ᱡᱮ ᱩᱱᱠᱩᱣᱟᱜ ᱜᱮ ᱫᱳᱥ ᱥᱮ ᱵᱟᱹᱱᱩᱜ ᱟᱠᱟᱫᱟ, ᱱᱚᱣᱟ ᱠᱟᱛᱷᱟ ᱫᱚ ᱵᱟᱝ ᱠᱟᱱᱟ᱾ ᱡᱟᱦᱟᱸ ᱫᱚ ᱱᱚᱣᱟ ᱠᱷᱚᱱᱟᱜ ᱟᱵᱚ ᱱᱤᱛᱚᱜ ᱚᱠᱛᱚ ᱨᱮ ᱱᱚᱣᱟ ᱠᱟᱹᱦᱱᱤ ᱡᱩᱫᱤ ᱵᱚᱱ ᱞᱟᱹᱭᱟ ᱡᱮ ᱪᱮᱫᱟᱜ ᱱᱚᱣᱟ ᱠᱟᱹᱦᱱᱤ ᱯᱟᱲᱦᱟᱣ ᱫᱚᱨᱠᱟᱨ ᱠᱟᱱᱟ, ᱮᱵᱚᱝ ᱡᱟᱦᱟᱸ ᱫᱚ ᱚᱱᱮᱧ ᱞᱟᱹᱭᱮᱫ ᱠᱟᱱᱟ ᱡᱮ ᱱᱚᱣᱟ ᱠᱷᱚᱱᱟᱜ ᱢᱤᱫᱴᱟᱝ ᱱᱳᱭᱛᱤᱠ ᱥᱤᱠᱠᱷᱟ, ᱱᱤᱛᱤᱢᱩᱞᱚᱠ ᱥᱤᱠᱠᱷᱟ, ᱟᱫᱚ ᱥᱟᱹᱨᱤᱭᱟ ᱥᱮ ᱵᱟᱝ ᱥᱟᱹᱨᱤᱭᱟ, ᱡᱩᱫᱤ ᱟᱵᱚ ᱵᱚᱱ ᱛᱩᱱᱠᱷᱤ ᱛᱚᱞᱟᱥᱟ, ᱦᱮᱸ ᱥᱮ, ᱛᱟᱦᱚᱞᱮ ᱠᱤᱱᱛᱩ ᱛᱟᱦᱚᱞᱮ ᱟᱵᱚ ᱡᱩᱫᱤ ᱵᱚᱱ ᱞᱟᱹᱭᱟ ᱢᱚᱪᱟ ᱛᱮᱜᱮ ᱡᱮ ᱠᱩᱲᱤ ᱦᱚᱯᱚᱱ ᱥᱮ ᱛᱤᱨᱞᱟᱹ ᱫᱚ ᱢᱤᱫᱴᱟᱝ ᱞᱚᱠᱠᱷᱤᱭᱟᱜ ᱨᱩᱯ ᱠᱟᱱᱟ, ᱚᱱᱠᱟ ᱨᱩᱯ ᱞᱮᱠᱟᱛᱮ ᱥᱮ ᱩᱱᱠᱩᱣᱟᱜ ᱡᱟᱦᱟᱸ ᱜᱩᱱ ᱠᱟᱱᱟ, ᱚᱱᱟ ᱞᱮᱠᱟᱛᱮ ᱟᱵᱚ ᱱᱚᱣᱟ ᱢᱟᱹᱱᱢᱤ ᱥᱚᱢᱟᱡᱽ ᱨᱮ ᱩᱱᱠᱩ ᱚᱱᱠᱟᱱ ᱡᱟᱦᱟᱸ ᱫᱚ ᱫᱟᱭᱤᱛᱛᱚ ᱥᱮ ᱟᱺᱜᱤᱵᱷᱟᱨ ᱥᱮ ᱩᱱᱠᱩ ᱪᱮᱛᱟᱱ ᱟᱵᱚᱣᱟᱜ ᱡᱟᱦᱟᱸ ᱢᱟᱱ ᱥᱚᱱᱢᱟᱱ ᱮᱢ ᱨᱮᱱᱟᱜ ᱞᱟᱹᱠᱛᱤ ᱛᱟᱦᱮᱸ ᱠᱟᱱᱟ, ᱚᱱᱠᱟ ᱢᱚᱛᱚ ᱵᱟᱵᱚ ᱵᱚᱱ ᱵᱮᱵᱚᱦᱟᱨᱮᱫ ᱠᱚᱣᱟ ᱥᱮ ᱵᱟᱝ᱾ ᱟᱨ ᱡᱩᱫᱤ ᱵᱚᱱ ᱮᱢᱟ ᱠᱚ ᱠᱷᱟᱱ ᱩᱱᱠᱩ ᱪᱮᱫᱟᱜ ᱠᱚ ᱱᱚᱝᱠᱟ ᱵᱮᱵᱟᱹᱲᱤᱡ ᱠᱚ ᱠᱟᱹᱢᱤ ᱨᱮᱠᱚ ᱵᱚᱲᱦᱮᱜ ᱠᱟᱱᱟ? ᱱᱚᱣᱟ ᱢᱤᱫᱴᱟᱝ ᱠᱟᱨᱚᱱ ᱠᱟᱱᱟ᱾ ᱟᱵᱚ ᱱᱚᱝᱠᱟ ᱞᱮᱠᱟᱛᱮ ᱢᱤᱫᱴᱟᱝ, ᱱᱚᱣᱟ ᱥᱩᱫᱷᱩ ᱠᱟᱹᱦᱱᱤ ᱫᱚ ᱵᱟᱝ ᱠᱟᱱᱟ, ᱡᱟᱦᱟᱸ ᱫᱚ ᱢᱤᱫᱴᱟᱝ ᱞᱟᱹᱭ ᱦᱩᱭᱩᱜ ᱠᱟᱱᱟ ᱡᱮ ᱢᱤᱫᱴᱟᱝ ᱥᱚᱢᱟᱡᱽ ᱨᱮᱱᱟᱜ ᱥᱮ ᱢᱤᱫᱴᱟᱝ ᱢᱟᱹᱱᱢᱤᱭᱟᱜ ᱢᱚᱱᱮᱨᱮ ᱚᱱᱠᱟᱱᱟᱜ ᱪᱤᱱᱛᱟᱹ ᱩᱭᱦᱟᱹᱨ ᱵᱷᱟᱵᱽᱱᱟ ᱪᱤᱠᱟᱹᱭ ᱥᱤᱨᱡᱚᱱ ᱦᱚᱪᱚ ᱫᱟᱲᱮᱭᱟᱜᱼᱟ, ᱡᱮ ᱢᱤᱫᱴᱟᱝ ᱡᱟᱦᱟᱸ ᱫᱚ ᱢᱟᱹᱱᱢᱤ ᱥᱚᱨᱮᱥ ᱡᱤᱭᱟᱹᱞᱤ ᱠᱟᱱᱟ ᱠᱚ, ᱩᱱᱠᱩ ᱚᱱᱟ ᱞᱮᱠᱟᱛᱮ ᱥᱟᱱᱟᱢᱟᱜ ᱠᱚ ᱪᱤᱠᱟᱹ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱮᱵᱚᱝ ᱵᱩᱡᱷᱟᱹᱣ ᱛᱟᱞᱟᱛᱮ ᱟᱠᱚᱣᱟᱜ ᱡᱤᱭᱚᱱ ᱨᱮ ᱱᱟᱦᱟᱜ ᱡᱟᱦᱟᱸ ᱞᱮᱠᱟᱱᱟᱜ ᱯᱚᱨᱤᱵᱚᱨᱛᱚᱱ ᱥᱮ ᱟᱹᱨᱩ ᱯᱷᱮᱨᱟᱣ ᱠᱚ ᱟᱹᱜᱩ ᱫᱟᱲᱮᱭᱟᱜᱼᱟ᱾ ᱟᱨ ᱡᱟᱦᱟᱸ ᱫᱚ ᱵᱟᱪᱠᱚᱢ ᱢᱩᱪᱟᱹᱫ ᱨᱮ ᱞᱟᱹᱭ ᱫᱟᱭ ᱡᱮ ᱵᱟᱪᱠᱚᱢ ᱡᱟᱱᱟᱢ ᱮᱱᱟ ᱪᱤᱠᱟᱹ ᱞᱮᱠᱟᱛᱮ, ᱡᱟᱦᱟᱸ ᱫᱚᱵᱚᱱ ᱧᱮᱞ ᱠᱮᱫᱟ ᱡᱮ ᱚᱱᱟ ᱫᱚ ᱦᱩᱰᱤᱧ ᱵᱚᱭᱦᱟᱭᱟᱜ ᱵᱚᱦᱚᱜ ᱩᱵ ᱨᱮᱱᱟᱜ ᱡᱟᱦᱟᱸ ᱠᱟᱱᱟ, ᱮᱵᱚᱝ ᱚᱱᱠᱟ ᱞᱮᱠᱟ ᱛᱮᱜᱮ ᱡᱟᱦᱟᱸ ᱵᱟᱪᱠᱚᱢ ᱨᱮᱱᱟᱜ ᱠᱟᱛᱷᱟ ᱱᱚᱰᱮ ᱦᱤᱡᱩᱜ ᱠᱟᱱᱟ᱾ ᱮᱵᱚᱝ ᱱᱚᱣᱟ ᱠᱟᱹᱦᱱᱤ ᱠᱚᱜᱮ ᱡᱟᱦᱟᱸ ᱫᱚ ᱟᱨᱚ ᱮᱴᱟᱜ ᱯᱩᱛᱷᱤ ᱨᱮ ᱡᱩᱫᱤ ᱵᱚᱱ ᱧᱮᱞᱟ, ᱡᱮ ᱮᱴᱟᱜ ᱞᱮᱠᱟᱛᱮ ᱱᱚᱣᱟ ᱨᱮᱱᱟᱜ ᱡᱟᱦᱟᱸ ᱠᱚ ᱞᱟᱹᱭ ᱮᱫᱟ ᱡᱮ ᱵᱟᱪᱠᱚᱢ ᱡᱟᱱᱟᱢ ᱨᱮᱱᱟᱜ ᱠᱟᱛᱷᱟ, ᱠᱤᱱᱛᱩ ᱡᱟᱦᱟᱸ ᱫᱚ ᱟᱵᱚᱣᱟᱜ ᱥᱟᱶᱦᱮᱫ ᱡᱟᱦᱟᱸ ᱫᱚᱵᱚᱱ ᱧᱮᱞᱮᱫ ᱠᱟᱱᱟ, ᱛᱚ ᱚᱱᱟ ᱦᱚᱸ ᱠᱤᱱᱛᱩ ᱟᱵᱚᱨᱮᱱ ᱥᱟᱶᱦᱮᱫᱤᱭᱟᱹ ᱠᱚ ᱡᱟᱦᱟᱸ ᱥᱮ ᱚᱱᱚᱞᱤᱭᱟᱹ ᱠᱚ ᱪᱤᱠᱟᱹ ᱚᱞᱮᱫ ᱠᱟᱱᱟ ᱥᱮ ᱚᱱᱟ ᱨᱮᱱᱟᱜ ᱡᱟᱦᱟᱸ ᱵᱮᱠᱠᱷᱟ ᱥᱮ ᱡᱩᱠᱛᱤ ᱠᱚ ᱮᱢ ᱠᱟᱫᱟ᱾ ᱛᱚ ᱱᱚᱣᱟ ᱫᱚ ᱠᱤᱱᱛᱩ ᱡᱟᱦᱟᱸ ᱫᱚ ᱯᱤ ᱳ ᱵᱳᱰᱤᱝ ᱟᱜ ᱠᱟᱹᱦᱱᱤ ᱯᱩᱛᱷᱤ ᱠᱷᱚᱱᱟᱜ ᱦᱟᱛᱟᱣ ᱛᱩᱢᱟᱹᱞ ᱠᱟᱹᱦᱱᱤ ᱠᱟᱱᱟ, ᱦᱮᱸᱥᱮ᱾ ᱮᱨᱯᱚᱨ ᱱᱤᱛᱚᱜ ᱫᱚ ᱡᱟᱦᱟᱸ ᱫᱚᱵᱚᱱ ᱞᱟᱹᱭᱟ ᱡᱮ ᱱᱚᱣᱟ ᱠᱟᱹᱦᱱᱤ ᱠᱷᱚᱱ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸᱥᱮ᱾ ᱛᱚ ᱱᱚᱰᱮ ᱡᱩᱫᱤ ᱡᱟᱦᱟᱸ ᱠᱟᱹᱦᱱᱤ ᱵᱚᱱ ᱯᱟᱲᱦᱟᱣ ᱠᱮᱫᱟ ᱡᱮ ᱵᱟᱪᱠᱚᱢ ᱪᱤᱠᱟᱹ ᱞᱮᱠᱟᱛᱮ ᱡᱟᱱᱟᱢ ᱮᱱᱟ, ᱚᱱᱟ ᱫᱚ, ᱦᱮᱸ, ᱛᱚ ᱱᱚᱣᱟ ᱡᱚᱠᱷᱚᱱ ᱡᱩᱫᱤ ᱠᱟᱹᱦᱱᱤ ᱡᱟᱦᱟᱸ ᱫᱚ ᱟᱵᱚ ᱵᱚᱱ ᱧᱮᱞ ᱠᱟᱫᱟ ᱠᱚᱞᱮᱡᱽ ᱞᱮᱵᱮᱞ ᱨᱮ ᱵᱟ ᱯᱤᱡᱤ ᱞᱮᱵᱮᱞ ᱨᱮ ᱟᱵᱚᱣᱟᱜ ᱦᱚᱲ ᱥᱟᱶᱦᱮᱫ ᱡᱟᱦᱟᱸ ᱯᱷᱳᱠ ᱴᱮᱞᱥ ᱡᱟᱦᱟᱸ ᱢᱮᱱᱟᱜ ᱟᱠᱟᱫᱟ, ᱦᱮᱸ, ᱱᱚᱰᱮ ᱢᱤᱫᱴᱟᱝ ᱟᱨ ᱠᱟᱹᱴᱤᱡ ᱱᱚᱣᱟ ᱢᱟᱲᱟᱝ ᱨᱮ ᱠᱟᱹᱴᱤᱡ ᱞᱟᱹᱭ ᱦᱩᱭ ᱞᱮᱱᱜᱮ ᱡᱮ ᱢᱩᱪᱟᱹᱫ ᱛᱮ ᱯᱷᱳᱠᱞᱳᱨ ᱮᱵᱚᱝ ᱯᱷᱳᱠ ᱴᱮᱞᱥ ᱫᱚ ᱠᱤᱱᱛᱩ ᱵᱟᱱᱟᱨ ᱜᱮ ᱠᱤᱱᱛᱩ ᱪᱤᱠᱟᱹ ᱠᱟᱱᱟ, ᱢᱤᱫᱴᱟᱝ ᱞᱳᱠᱚ ᱥᱟᱦᱤᱛᱛᱚ ᱟᱨ ᱢᱤᱫᱴᱟᱝ ᱫᱚ ᱞᱳᱠᱚ ᱥᱟᱦᱤᱛᱛᱚ ᱨᱮᱱᱟᱜ ᱢᱤᱫᱴᱟᱝ ᱦᱟᱹᱴᱤᱧ ᱠᱟᱱᱟ, ᱦᱮᱸᱥᱮ᱾ ᱡᱩᱫᱤ ᱯᱷᱳᱠᱞᱳᱨ ᱜᱮ ᱠᱤᱱᱛᱩ ᱡᱟᱦᱟᱸ ᱫᱚ ᱞᱳᱠ ᱥᱟᱦᱤᱛᱛᱚ, ᱞᱳᱠ ᱥᱟᱦᱤᱛᱛᱚ ᱫᱚ ᱠᱤᱱᱛᱩ ᱟᱭᱢᱟ, ᱢᱮᱱᱫᱚ ᱢᱤᱫᱴᱟᱝ ᱡᱟᱹᱛᱤᱭᱟᱜ ᱮᱵᱚᱝ ᱥᱚᱢᱟᱡᱽ ᱨᱮᱱᱟᱜ ᱢᱤᱫᱴᱟᱝ ᱪᱤᱛᱟᱹᱨ ᱠᱤᱱᱛᱩ ᱚᱱᱟᱨᱮ ᱞᱳᱠ ᱥᱟᱦᱤᱛᱛᱚ ᱠᱤᱱᱛᱩ ᱡᱮᱦᱮᱛᱩ ᱟᱵᱚ ᱵᱚᱱ ᱢᱮᱱᱟ ᱡᱮ ᱥᱟᱶᱦᱮᱫ ᱜᱮ ᱥᱟᱶᱛᱟ ᱨᱮᱭᱟᱜ ᱟᱹᱨᱥᱤ ᱠᱟᱱᱟ, ᱴᱷᱤᱠ ᱚᱱᱠᱟ ᱜᱮ ᱞᱳᱠ ᱥᱟᱦᱤᱛᱛᱚ ᱦᱚᱸ ᱡᱟᱦᱟᱸ ᱠᱟᱱᱟ ᱢᱤᱫᱴᱟᱝ ᱥᱟᱶᱛᱟ ᱨᱮᱭᱟᱜ ᱥᱮ ᱥᱚᱢᱟᱡᱽ ᱨᱮᱭᱟᱜ ᱢᱤᱫᱴᱟᱝ ᱯᱩᱨᱟᱹᱯᱩᱨᱤ ᱪᱤᱛᱟᱹᱨ, ᱯᱩᱨᱟᱹᱯᱩᱨᱤ ᱢᱤᱫᱴᱟᱝ ᱡᱟᱹᱛᱤᱭᱟᱜ, ᱢᱟᱱᱮ ᱥᱟᱱᱟᱢ ᱞᱮᱠᱟᱱᱟᱜ ᱡᱟᱦᱟᱸ ᱦᱚᱲ ᱥᱟᱶᱦᱮᱫ ᱛᱟᱞᱟᱛᱮ ᱠᱤᱱᱛᱩ ᱥᱟᱵ ᱫᱚᱦᱚ ᱢᱮᱱᱟᱜ ᱟᱠᱟᱫᱟ ᱥᱮ ᱛᱚᱞ ᱫᱚᱦᱚ ᱢᱮᱱᱟᱜ ᱟᱠᱟᱫᱟ᱾ ᱦᱮᱸ, ᱮᱵᱚᱝ ᱚᱱᱟ ᱞᱮᱠᱟᱛᱮ ᱡᱟᱹᱛᱤᱭᱟᱜ ᱚᱥᱛᱤᱛᱛᱚ, ᱦᱮᱸ, ᱩᱱᱠᱩᱣᱟᱜ ᱡᱟᱦᱟᱸ ᱱᱟᱜᱟᱢ ᱠᱟᱛᱷᱟ, ᱦᱮᱸ, ᱚᱱᱟ ᱠᱤᱱᱛᱩ ᱥᱟᱱᱟᱢᱟᱜ ᱵᱚᱱ ᱵᱟᱰᱟᱭ ᱫᱟᱲᱮᱭᱟᱜᱼᱟ᱾ ᱟᱨ ᱯᱷᱳᱠ ᱴᱮᱞᱥ ᱫᱚ ᱱᱚᱝᱠᱟᱱᱟᱜ ᱢᱤᱫᱴᱟᱝ ᱥᱟᱛᱟᱢ ᱠᱟᱱᱟ ᱡᱮ ᱯᱷᱳᱠᱞᱳᱨ ᱨᱮᱱᱟᱜ ᱢᱤᱫᱴᱟᱝ ᱦᱟᱹᱴᱤᱧ ᱠᱟᱱᱟ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱚᱱᱟ ᱞᱮᱠᱟᱛᱮ ᱡᱟᱦᱟᱸ ᱫᱚ ᱢᱤᱫᱴᱟᱝ ᱵᱤᱱᱳᱫᱚᱱ ᱢᱩᱞᱚᱠ ᱢᱤᱫᱴᱟᱝ ᱢᱟᱹᱱᱢᱤᱭᱟᱜ ᱢᱚᱱᱮᱨᱮ ᱨᱟᱹᱥᱠᱟᱹ ᱧᱟᱢ ᱞᱮᱠᱟᱱᱟᱜ ᱠᱟᱹᱦᱱᱤ, ᱡᱟᱦᱟᱸ ᱫᱚ, ᱟᱨ ᱚᱱᱟ ᱞᱮᱠᱟᱛᱮ ᱡᱟᱦᱟᱸ ᱫᱚ ᱢᱤᱫᱴᱟᱝ ᱥᱮᱪᱮᱫ ᱦᱚᱸ ᱧᱟᱢᱚᱜᱼᱟ, ᱦᱮᱸᱥᱮ᱾ ᱟᱨ ᱱᱚᱣᱟ ᱡᱟᱦᱟᱸ ᱯᱷᱳᱠᱞᱳᱨ ᱫᱚ ᱠᱤᱱᱛᱩ ᱢᱟᱹᱱᱢᱤᱭᱟᱜ ᱡᱤᱵᱚᱱ ᱫᱷᱟᱨᱚᱱ, ᱩᱱᱠᱩᱣᱟᱜ ᱡᱚᱢ ᱧᱩ, ᱩᱱᱠᱩᱣᱟᱜ ᱥᱚᱢᱟᱡᱽ ᱨᱮᱱᱟᱜ ᱚᱠᱟ ᱞᱮᱠᱟᱱ ᱦᱚᱨᱚᱜ ᱵᱟᱸᱫᱮ, ᱚᱠᱟ ᱞᱮᱠᱟᱱ ᱚᱲᱟᱜ ᱫᱩᱣᱟᱹᱨ, ᱚᱠᱟ ᱞᱮᱠᱟᱱ ᱥᱮᱨᱣᱟ ᱨᱮᱱᱟᱜ ᱠᱟᱹᱢᱤ ᱦᱚᱨᱟ, ᱛᱚ ᱚᱱᱠᱟᱱᱟᱜ ᱠᱟᱹᱦᱱᱤ ᱠᱚᱜᱮ, ᱚᱱᱟ ᱠᱚᱜᱮ ᱠᱤᱱᱛᱩ ᱪᱤᱠᱟᱹᱜ ᱠᱟᱱᱟ, ᱠᱟᱹᱦᱱᱤ ᱛᱟᱞᱟᱛᱮ ᱥᱮ ᱚᱱᱠᱟᱱᱟᱜ ᱢᱟᱨᱮ ᱠᱟᱛᱷᱟ ᱛᱟᱞᱟᱛᱮ ᱠᱤᱱᱛᱩ ᱥᱟᱱᱟᱢᱟᱜ ᱥᱟᱵ ᱫᱚᱦᱚ ᱢᱮᱱᱟᱜ ᱟᱠᱟᱫᱟ ᱥᱮ ᱛᱚᱞ ᱫᱚᱦᱚ ᱢᱮᱱᱟᱜ ᱟᱠᱟᱫᱟ, ᱦᱮᱸ ᱥᱮ᱾ ᱛᱚ ᱯᱷᱳᱠᱞᱳᱨ ᱮᱵᱚᱝ ᱯᱷᱳᱠᱴᱮᱞᱥ ᱡᱟᱦᱟᱸ ᱠᱟᱱᱟ, ᱟᱵᱚ ᱱᱚᱣᱟ ᱫᱚ ᱠᱤᱱᱛᱩ ᱯᱷᱳᱠᱴᱮᱞᱥ ᱵᱚᱱ ᱯᱟᱲᱦᱟᱜ ᱠᱟᱱᱟ, ᱦᱮᱸ ᱥᱮ᱾ ᱯᱷᱳᱠᱞᱳᱨ ᱫᱚ ᱚᱱᱮ ᱡᱟᱦᱟᱸᱧ ᱞᱟᱹᱭ ᱠᱮᱫᱟ ᱡᱮ ᱱᱚᱣᱟ ᱨᱮᱱᱟᱜ ᱢᱚᱫᱽᱫᱷᱮ ᱯᱷᱳᱠᱴᱮᱞᱥ ᱮᱵᱚᱝ ᱯᱷᱳᱠᱞᱳᱨ ᱨᱮᱱᱟᱜ ᱡᱟᱦᱟᱸ ᱵᱷᱮᱜᱮᱫ ᱮᱵᱚᱝ ᱢᱤᱞ ᱠᱚ ᱡᱟᱦᱟᱸ ᱠᱚ ᱢᱮᱱᱟᱜ ᱟᱠᱟᱫᱟ, ᱦᱮᱸ ᱥᱮ᱾ ᱛᱚ ᱱᱚᱣᱟ ᱦᱩᱭᱩᱜ ᱠᱟᱱᱟ ᱡᱮ ᱱᱚᱣᱟ ᱠᱟᱹᱦᱱᱤ ᱠᱷᱚᱱ ᱫᱚ ᱡᱟᱦᱟᱸ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ᱾ ᱱᱚᱰᱮ ᱠᱩᱠᱞᱤ ᱠᱚᱫᱚ ᱦᱮᱡ ᱫᱟᱲᱮᱭᱟᱜᱼᱟ, ᱡᱩᱫᱤ ᱠᱩᱠᱞᱤ ᱫᱚ ᱟᱭᱢᱟ ᱞᱮᱠᱟᱛᱮ ᱵᱮᱱᱟᱣ ᱜᱟᱱᱚᱜᱼᱟ, ᱡᱟᱦᱟᱸ ᱫᱚ ᱱᱤᱛᱚᱜ MCQ ᱠᱩᱠᱞᱤ ᱞᱮᱠᱟᱛᱮ ᱡᱩᱫᱤ ᱞᱟᱹᱭ ᱜᱟᱱᱚᱜᱼᱟ ᱡᱮ ᱱᱚᱰᱮ ᱮᱭᱟᱭ ᱵᱚᱭᱦᱟ ᱟᱨ ᱢᱤᱥᱨᱟᱛ ᱛᱟᱠᱚ, ᱦᱮᱸ, ᱚᱠᱚᱭᱴᱟᱜ ᱵᱚᱭᱦᱟ ᱫᱟᱨᱟᱭ ᱛᱮ ᱟᱨᱚ ᱱᱩᱭ ᱟᱠᱚᱭᱤᱡ ᱢᱤᱥᱨᱟᱛ ᱫᱚᱦᱲᱟ ᱡᱚᱱᱚᱢᱮ ᱧᱟᱢᱮᱫ ᱠᱟᱱᱟ, ᱚᱱᱟ ᱢᱤᱫᱴᱟᱝ ᱠᱩᱠᱞᱤ ᱦᱩᱭᱱᱟ᱾ ᱫᱚᱥᱟᱨ ᱠᱩᱠᱞᱤ ᱦᱩᱭᱩᱜ ᱠᱟᱱᱟ ᱡᱮ ᱮᱭᱟᱭ ᱵᱚᱭᱦᱟ ᱠᱚ ᱢᱩᱫᱽᱨᱮ ᱚᱠᱚᱭ ᱯᱳᱭᱞᱳ ᱱᱚᱣᱟ ᱠᱟᱛᱷᱟᱭ ᱢᱮᱱ ᱞᱮᱫᱟ, ᱡᱟᱦᱟᱸ ᱫᱚ ᱟᱠᱚᱭᱤᱡ ᱢᱤᱥᱨᱟ ᱠᱚ ᱛᱩᱧ ᱜᱚᱡᱮᱭᱟ ᱥᱮ ᱩᱱᱤᱭᱟᱜ ᱡᱤᱞ ᱠᱚ ᱡᱚᱢᱮᱫ ᱠᱟᱱᱟ᱾ ᱫᱚᱥᱟᱨ ᱠᱩᱠᱞᱤ ᱦᱩᱭᱩᱜ ᱠᱟᱱᱟ ᱡᱮ ᱱᱚᱣᱟ ᱡᱟᱦᱟᱸ ᱟᱠᱚᱭᱤᱡ ᱢᱤᱥᱨᱟᱛ ᱟᱲᱟᱜ ᱮ ᱪᱤᱠᱟᱹ ᱤᱥᱤᱱᱟᱜ ᱠᱚ ᱛᱟᱦᱮᱸᱫ ᱠᱟᱱᱟ, ᱪᱮᱫ ᱦᱚᱛᱮᱡ ᱛᱮ ᱚᱱᱟ ᱫᱚ ᱟᱲᱟᱜ ᱫᱚᱢᱮ ᱥᱤᱵᱤᱞ ᱠᱮᱫ ᱠᱚᱣᱟ ᱮᱭᱟᱭ ᱵᱚᱭᱦᱟ ᱠᱚ, ᱦᱮᱸ ᱥᱮ᱾ ᱛᱟᱨᱯᱚᱨᱮ ᱠᱩᱠᱞᱤ ᱦᱩᱭᱩᱜ ᱠᱟᱱᱟ ᱡᱮ ᱱᱚᱣᱟ ᱫᱚ, ᱱᱚᱣᱟ ᱵᱟᱪᱠᱚᱢ ᱡᱟᱱᱟᱢᱮᱱ ᱨᱮᱭᱟᱜ ᱠᱟᱹᱦᱱᱤ ᱫᱚ ᱚᱠᱟ ᱞᱮᱠᱟᱱᱟᱜ ᱠᱟᱹᱦᱱᱤ ᱠᱟᱱᱟ, ᱡᱟᱦᱟᱸ ᱫᱚ ᱯᱷᱳᱠᱞᱳᱨ, ᱯᱷᱳᱠᱴᱮᱞᱥ, ᱯᱷᱮᱵᱮᱞ ᱥᱮ ᱟᱨᱚ ᱞᱮᱡᱮᱱᱰ, ᱡᱟᱦᱟᱸ ᱞᱮᱠᱟᱱᱟᱜ ᱟᱵᱚᱣᱟᱜ ᱮᱴᱟᱜ ᱦᱟᱹᱴᱤᱧ ᱠᱚ ᱥᱮ ᱦᱤᱸᱥ ᱠᱚ ᱢᱮᱱᱟᱜ ᱟᱠᱟᱫᱟ, ᱦᱮᱸ ᱥᱮ᱾ ᱤᱱᱟᱹ ᱯᱚᱨᱮ ᱠᱩᱠᱞᱤ ᱦᱩᱭᱩᱜ ᱠᱟᱱᱟ ᱡᱮ ᱱᱚᱣᱟ ᱠᱟᱹᱦᱱᱤ ᱛᱟᱞᱟᱛᱮ ᱡᱟᱦᱟᱸ ᱵᱟᱰᱟᱭ, ᱢᱟᱱᱮ ᱱᱚᱣᱟ ᱠᱟᱹᱦᱱᱤ ᱛᱟᱞᱟᱛᱮ, ᱢᱮᱱᱫᱚ ᱵᱟᱪᱠᱚᱢ ᱡᱟᱱᱟᱢᱮᱱ ᱠᱟᱹᱦᱱᱤ ᱯᱟᱲᱦᱟᱣ ᱟᱠᱟᱫ ᱛᱟᱞᱟᱛᱮ ᱥᱮ ᱠᱟᱹᱦᱱᱤ ᱯᱟᱲᱦᱟᱣ ᱟᱠᱟᱫ ᱞᱮᱠᱟᱛᱮ ᱡᱮ ᱮᱭᱟᱭ ᱵᱚᱭᱦᱟ ᱨᱮᱱ ᱢᱤᱥᱨᱟᱛ ᱫᱚ ᱚᱠᱟ ᱠᱷᱚᱱ ᱟᱨᱚ ᱫᱚᱥᱟᱨ ᱡᱚᱱᱚᱢᱮ ᱧᱟᱢ ᱠᱮᱫᱟ? ᱱᱚᱣᱟ ᱢᱤᱫᱴᱟᱝ ᱠᱩᱠᱞᱤ ᱠᱟᱱᱟ, ᱡᱟᱦᱟᱸ ᱠᱚ ᱟᱫᱚ ᱚᱯᱥᱮᱱ ᱛᱟᱦᱮᱸ ᱫᱟᱲᱮᱭᱟᱜᱼᱟ᱾ ᱤᱱᱟᱹ ᱯᱚᱨᱮ ᱡᱟᱦᱟᱸ ᱯᱚᱨᱮᱨ ᱠᱩᱠᱞᱤ ᱦᱩᱭᱩᱜ ᱠᱟᱱᱟ ᱡᱮ ᱱᱩᱭ ᱮᱭᱟᱭ ᱵᱚᱭᱦᱟ ᱨᱮᱱ ᱢᱤᱫ ᱢᱤᱥᱨᱟᱛ ᱡᱟᱦᱟᱸ ᱫᱚ ᱜᱚᱡ ᱯᱚᱨᱮ ᱚᱠᱚᱭ ᱥᱟᱶᱛᱮ ᱟᱨᱚ ᱫᱚᱦᱲᱟ ᱠᱟᱨᱛᱮ ᱡᱤᱭᱚᱱᱮ ᱵᱤᱛᱟᱹᱣ ᱠᱮᱫᱟ? ᱚᱱᱟ ᱢᱤᱫᱴᱟᱝ ᱠᱩᱠᱞᱤ ᱦᱩᱭᱱᱟ᱾ ᱤᱱᱟᱹ ᱯᱚᱨᱮ ᱡᱟᱦᱟᱸ ᱢᱤᱫᱴᱟᱝ ᱠᱩᱠᱞᱤ ᱦᱩᱭᱩᱜ ᱠᱟᱱᱟ ᱡᱮ ᱛᱚ ᱱᱚᱝᱠᱟᱱᱟᱜ ᱟᱭᱢᱟ ᱠᱩᱠᱞᱤ ᱦᱮᱡ ᱫᱟᱲᱮᱭᱟᱜᱼᱟ, ᱡᱟᱦᱟᱸ ᱫᱚ ᱱᱚᱰᱮ ᱢᱚᱴᱟᱢᱩᱴᱤ ᱟᱨᱮ ᱜᱚᱴᱟᱝ ᱥᱮ ᱛᱤᱱᱟᱹᱜ, ᱮᱭᱟᱭ ᱜᱚᱴᱟᱝ ᱠᱩᱠᱞᱤ ᱠᱚᱧ ᱞᱟᱹᱭᱟᱫ ᱯᱮᱭᱟ᱾ ᱛᱚ ᱴᱷᱤᱠ ᱚᱱᱠᱟ ᱜᱮ ᱱᱚᱰᱮ ᱠᱷᱚᱱᱟᱜ ᱡᱟᱦᱟᱸ ᱱᱚᱣᱟ ᱠᱟᱹᱦᱱᱤ ᱟᱨᱚ ᱟᱯᱮ ᱟᱯᱮ ᱛᱮ ᱯᱟᱲᱦᱟᱣ ᱠᱟᱛᱮᱫ ᱱᱚᱝᱠᱟᱱᱟᱜ ᱠᱩᱠᱞᱤ ᱫᱚ ᱠᱤᱱᱛᱩ ᱟᱯᱮ ᱛᱮᱯᱮ ᱵᱮᱱᱟᱣ ᱫᱟᱲᱮᱭᱟᱜᱼᱟ᱾ ᱛᱚ ᱚᱱᱟ ᱞᱮᱠᱟᱛᱮ ᱡᱩᱫᱤ ᱟᱯᱮ ᱱᱚᱣᱟ ᱠᱟᱹᱦᱱᱤ ᱟᱨᱚ ᱢᱚᱡᱽ ᱯᱮ ᱯᱟᱲᱦᱟᱜᱼᱟ ᱮᱵᱚᱝ ᱚᱱᱟ ᱠᱟᱹᱦᱱᱤ ᱠᱷᱚᱱᱟᱜ ᱠᱤᱱᱛᱩ ᱟᱯᱮ ᱞᱮᱠᱟᱛᱮ ᱡᱟᱦᱟᱸ ᱚᱱᱟ ᱠᱩᱠᱞᱤ ᱠᱚᱫᱚ ᱯᱮ, ᱢᱩᱞ ᱫᱚ ᱦᱩᱭᱩᱜ ᱠᱟᱱᱟ ᱱᱚᱣᱟ ᱠᱟᱹᱦᱱᱤ ᱠᱤᱱᱛᱩ ᱢᱩᱞ ᱟᱯᱮ ᱟᱨᱚ ᱯᱟᱲᱦᱟᱜ ᱯᱮ ᱮᱵᱚᱝ ᱯᱟᱲᱦᱟᱣ ᱠᱟᱛᱮ ᱚᱱᱠᱟᱱᱟᱜ ᱩᱭᱦᱟᱹᱨ ᱯᱮ ᱮᱵᱚᱝ ᱱᱚᱣᱟ ᱠᱟᱹᱦᱱᱤ ᱡᱩᱫᱤ ᱴᱷᱤᱠ ᱴᱷᱟᱠ ᱫᱤᱥᱟᱹ ᱛᱟᱦᱮᱱᱟ ᱮᱵᱚᱝ ᱚᱱᱟ ᱞᱮᱠᱟ ᱛᱮᱜᱮ ᱟᱯᱮ ᱱᱚᱣᱟ ᱠᱷᱚᱱᱟᱜ ᱡᱟᱦᱟᱸ ᱫᱚ ᱠᱩᱠᱞᱤ ᱠᱚ ᱦᱩᱭᱩᱜ ᱠᱟᱱᱟ ᱥᱮ ᱠᱩᱠᱞᱤ ᱠᱚ ᱦᱮᱡ ᱫᱟᱲᱮᱭᱟᱜᱼᱟ, ᱠᱤᱱᱛᱩ ᱟᱯᱮ ᱚᱱᱟ ᱠᱷᱚᱱᱟᱜ ᱯᱮ ᱠᱩᱠᱞᱤ ᱨᱮᱱᱟᱜ ᱛᱮᱞᱟ ᱯᱮ ᱮᱢ ᱫᱟᱲᱮᱭᱟᱜᱼᱟ, ᱦᱮᱸ ᱥᱮ᱾